ᱴᱟᱣᱟᱨ ᱫᱚ ᱛᱟᱦᱮᱱᱟ᱾ ᱭᱟ, ᱩᱱᱤ ᱡᱟᱹᱱᱤᱡ ᱴᱷᱤᱠ ᱜᱮᱭᱟ ᱴᱟᱣᱟᱨ ᱠᱟᱜᱼᱟᱭ᱾ ᱟᱫᱚ ᱴᱟᱴᱠᱟ ᱜᱮ ᱵᱟᱝ, ᱦᱚᱞᱟ ᱨᱮᱦᱚᱸ ᱵᱟᱭ ᱞᱟᱹᱭᱟᱫ ᱵᱚᱱᱟ ᱵᱟᱢ ᱦᱤᱡᱩᱜᱼᱟ᱾ ᱠᱟᱛᱷᱟ ᱢᱟ ᱚᱱᱟ ᱜᱮ, ᱞᱟᱹᱭ ᱞᱮᱠᱷᱟᱱ ᱢᱟ ᱜᱟᱱ ᱠᱚᱜ ᱜᱮᱭᱟ᱾ ᱜᱤᱫᱽᱨᱟᱹ ᱠᱚ ᱪᱤᱞᱤ ᱨᱩᱣᱟᱹᱜ ᱠᱟᱱ ᱛᱮ, ᱦᱚᱞᱟ ᱢᱟᱦᱫᱮᱨ ᱩᱱᱤ ᱜᱤᱫᱽᱨᱟᱹ ᱦᱚᱸ ᱤᱭᱟᱹ ᱠᱟᱱᱟ ᱵᱟᱹᱵᱩ᱾ ᱯᱮ ᱨᱟᱜ ᱜᱮ ᱢᱮᱱᱟᱭᱟ᱾ ᱭᱟ, ᱱᱚᱰᱮ ᱠᱟᱹᱢᱤ ᱯᱮ ᱪᱷᱩᱴᱟᱹᱣ ᱟᱠᱟᱱ ᱛᱟᱵᱚᱱᱟ ᱵᱟᱝ? ᱦᱳᱭ, ᱦᱳᱭ, ᱦᱳᱭ᱾ ᱤᱧ ᱢᱤᱫᱴᱮᱱ ᱠᱟᱹᱢᱤ, ᱱᱚᱝᱠᱟ ᱠᱟᱹᱢᱤ ᱞᱟᱹᱭ ᱟᱯᱮᱭᱟ ᱢᱤᱫᱴᱮᱱ᱾ ᱟᱹᱰᱤ ᱫᱟᱭᱤᱛᱛᱚ ᱠᱟᱛᱷᱟ ᱫᱚ᱾ ᱢᱟᱥᱮ ᱞᱟᱹᱭ ᱛᱟᱵᱚᱱ ᱢᱮ ᱛᱚᱵᱮ, ᱢᱟᱥᱮ᱾ ᱟᱫᱚ ᱠᱟᱛᱷᱟ ᱫᱚ ᱦᱩᱭᱩᱜ ᱠᱟᱱᱟ, ᱟᱯᱮ ᱢᱟ ᱯᱷᱳᱱ ᱠᱮᱫᱟ ᱠᱚ ᱚᱠᱚᱭ ᱪᱚ᱾ ᱚ, ᱢᱟ, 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 ᱤᱭᱟᱹ ᱫᱚ᱾ ᱪᱮᱫ ᱠᱟᱹᱢᱤ? ᱟᱞᱮ ᱫᱚ ᱠᱟᱹᱢᱤ᱾ ᱤᱭᱟᱹ, ᱟᱸᱡᱚᱢ ᱧᱚᱜ ᱛᱟᱵᱚᱱ ᱯᱮ ᱡᱚᱛᱚ ᱦᱚᱲ᱾ ᱦᱮᱸ, ᱟᱸᱡᱚᱢ, ᱟᱸᱡᱚᱢ, ᱟᱸᱡᱚᱢ ᱞᱮᱜᱮ ᱵᱚᱱ᱾ ᱟᱫᱚ ᱵᱚᱱ ᱠᱟᱹᱢᱤᱭᱟ᱾ ᱦᱳᱭ, ᱠᱟᱹᱢᱤᱭᱟᱵᱚᱱ ᱦᱟᱸᱜ᱾ ᱦᱮᱸ᱾ ᱟᱫᱚ ᱪᱮᱫ ᱤᱧ ᱞᱟᱹᱭᱮᱫ ᱛᱟᱦᱮᱸᱫ? ᱟᱨ ᱱᱚᱜᱼᱚᱭ ᱜᱟᱯᱟ ᱢᱮᱭᱟᱝ ᱚᱸᱰᱮ ᱞᱩᱜᱩᱵᱩᱨᱩ ᱨᱮᱠᱚ ᱦᱚᱦᱚ ᱟᱠᱟᱫᱼᱟ ᱢᱤᱫᱩᱱ᱾ ᱪᱮᱫ ᱢᱤᱫᱩᱱ ᱛᱟᱵᱚᱱ ᱚᱱᱟ ᱫᱚ? ᱟᱫᱚ ᱱᱚᱣᱟ ᱫᱚ ᱱᱚᱜᱼᱚᱭ ᱟᱵᱚ ᱞᱩᱜᱩᱵᱩᱨᱩ ᱜᱷᱟᱱᱴᱟ ᱵᱟᱲᱮ ᱨᱮ, ᱟᱪᱪᱷᱟ, ᱚᱱᱟ ᱫᱤᱠᱩ ᱠᱚᱠᱚ ᱨᱮᱡᱮᱫ ᱵᱚᱱᱟ ᱦᱟᱸᱜ᱾ ᱦᱳᱭ᱾ ᱟᱨ ᱚᱸᱰᱮ ᱜᱮ ᱚᱱᱟ ᱫᱤᱠᱩ ᱴᱷᱮᱱ ᱠᱷᱚᱱ ᱵᱟᱧᱪᱟᱣ ᱞᱟᱹᱜᱤᱫ ᱠᱷᱟᱹᱛᱤᱨ ᱛᱮᱜᱮ ᱚᱸᱰᱮ ᱦᱟᱸᱜ ᱥᱮᱬᱟ ᱢᱤᱫᱩᱱ ᱠᱚ ᱫᱚᱦᱚ ᱟᱠᱟᱫ ᱫᱚ, ᱜᱚᱴᱟ ᱯᱟᱲᱟ ᱨᱮᱱ ᱢᱟᱹᱡᱷᱤ ᱵᱟᱵᱟ ᱠᱚᱠᱚ ᱥᱮᱴᱮᱨᱚᱜ ᱠᱟᱱᱟ᱾ ᱟᱪᱪᱷᱟ᱾ ᱚ ᱦᱚᱸ᱾ ᱟᱫᱚᱧ ᱞᱟᱹᱭᱮᱫ ᱛᱟᱦᱮᱱ, ᱟᱵᱚ ᱱᱚᱣᱟ ᱯᱤᱲᱦᱤ ᱨᱮᱱ ᱦᱚᱸᱵᱚᱱ ᱥᱮᱱ ᱠᱚᱜᱼᱟ, ᱦᱚᱭᱛᱳ ᱨᱟᱥᱚᱱᱯᱩᱨ ᱯᱤᱲᱦᱤ ᱨᱮᱱ ᱢᱟᱹᱡᱷᱤ ᱵᱟᱵᱟ ᱠᱚ, ᱦᱳᱭ, ᱥᱮᱱ ᱞᱮᱱᱠᱷᱟᱱ ᱱᱟᱯᱟᱭ ᱠᱚᱜᱼᱟ᱾ ᱟᱫᱚ ᱪᱟᱞᱟᱣ ᱢᱟᱵᱚᱱ ᱪᱟᱞᱟᱣ ᱠᱚᱜ ᱜᱮᱭᱟ, ᱚᱱᱟ ᱦᱚᱸ ᱱᱟᱯᱟᱭ ᱠᱟᱛᱷᱟ ᱜᱮᱵᱤᱱ ᱞᱟᱹᱭ ᱠᱮᱫ ᱛᱟᱵᱚᱣᱟ᱾ ᱠᱤᱱᱛᱩ ᱟᱯᱱᱟᱨ ᱢᱟ ᱱᱟᱞᱦᱟ ᱡᱚᱝ ᱦᱚᱲ, ᱯᱩᱭᱥᱟᱹ ᱯᱚᱛᱨᱚ ᱦᱚᱸ ᱵᱚᱲᱚ ᱥᱚᱢᱚᱥᱥᱟ ᱫᱚ, ᱪᱮᱫ ᱛᱮᱵᱚᱱ ᱪᱟᱞᱟᱜᱼᱟ? ᱟᱞᱮ ᱢᱟ ᱱᱚᱜᱼᱚ ᱱᱚᱝᱠᱟ, ᱱᱚᱣᱟ ᱠᱚ ᱱᱚᱜᱼᱚ ᱱᱚᱣᱟ ᱵᱟᱝ ᱠᱟᱹᱢᱤ ᱞᱮᱠᱷᱟᱱ ᱪᱮᱫ ᱞᱮᱠᱟ ᱨᱮ ᱪᱟᱞᱟᱜᱼᱟ? ᱦᱳᱭ, ᱟᱫᱚ ᱡᱟᱦᱟᱸ ᱜᱮ ᱱᱚᱣᱟ ᱠᱚ ᱦᱩᱭ ᱠᱟᱱᱟ, ᱯᱩᱭᱥᱟᱹ ᱠᱚ ᱤᱱᱟᱹ ᱠᱚᱛᱮ ᱨᱮᱦᱚᱸ ᱵᱚᱱ ᱥᱮᱱᱚᱜᱼᱟ᱾ ᱪᱮᱫᱟᱜ ᱵᱟᱝ ᱥᱮᱱ ᱛᱮᱦᱚᱸ ᱵᱟᱭ ᱜᱟᱱᱚᱜᱼᱟ᱾ ᱚᱱᱟ ᱦᱚᱸ ᱟᱵᱚᱣᱟᱜ ᱫᱷᱚᱨᱚᱢ ᱠᱟᱹᱢᱤ ᱠᱟᱱᱟ ᱥᱮ᱾ ᱦᱮᱸ᱾ ᱟᱫᱚᱧ ᱞᱟᱹᱭᱮᱫᱼᱟ, ᱠᱳᱱᱳ ᱵᱟᱹᱵᱩ, ᱟᱢ ᱨᱮᱦᱚᱸ ᱜᱚᱲᱚᱧ ᱛᱟᱞᱟᱝ ᱢᱮ᱾ ᱛᱤᱱᱟᱹᱜ ᱧᱮᱞᱟᱵᱚᱱ ᱡᱚᱛᱚ ᱜᱮ, ᱡᱩᱫᱤ ᱞᱮ ᱥᱚᱢᱚᱭᱚᱜ ᱠᱷᱟᱱ, ᱯᱚᱭᱥᱟ ᱠᱚ ᱡᱚᱜᱟᱲ ᱠᱷᱟᱱ ᱤᱱᱟᱹᱜ ᱛᱮ ᱪᱟᱞᱟᱜ ᱟᱞᱮ ᱡᱚᱛᱚ ᱜᱮ᱾ ᱡᱩᱫᱤ ᱯᱩᱭᱥᱟᱹ ᱟᱨ ᱵᱟᱝᱠᱷᱟᱱ ᱱᱚᱰᱮ ᱦᱟᱸᱜ ᱵᱟᱨᱥᱤᱧ ᱯᱮ ᱢᱟᱦᱟ ᱞᱮ ᱠᱟᱹᱢᱤᱭᱟ᱾ ᱠᱟᱹᱢᱤᱭᱟ᱾ ᱡᱩᱫᱤ ᱥᱚᱢᱵᱷᱚᱵᱚᱜ ᱠᱷᱟᱱ ᱪᱟᱞᱟᱜ ᱟᱞᱮ᱾ ᱟᱨ ᱵᱟᱝᱠᱷᱟᱱ ᱫᱚ ᱢᱤᱫ ᱦᱚᱲ ᱦᱚᱸ ᱜᱚᱲᱚᱧ ᱯᱮ᱾ ᱟᱪᱪᱷᱟ, ᱴᱷᱤᱠ ᱜᱮᱭᱟ᱾ ᱛᱤᱱᱟᱹᱜ ᱦᱳᱭ, ᱟᱫᱚ ᱯᱩᱭᱥᱟᱹ ᱠᱚ ᱴᱷᱤᱠ ᱜᱮᱭᱟ᱾ ᱱᱚᱣᱟ ᱢᱟ ᱤᱭᱟᱹ ᱨᱮᱱᱟᱜ ᱠᱟᱛᱷᱟ ᱠᱟᱱᱟ ᱥᱮ, ᱟᱵᱚ ᱥᱚᱢᱟᱡᱽ ᱨᱮᱱᱟᱜ ᱠᱟᱛᱷᱟ ᱥᱮ᱾ ᱟᱵᱚ ᱥᱚᱢᱟᱡᱽ ᱨᱮᱭᱟᱜ ᱠᱟᱛᱷᱟ ᱠᱟᱱᱟ, ᱦᱳᱭ᱾ ᱡᱚᱛᱚ ᱦᱚᱲ ᱪᱟᱞᱟᱜ ᱜᱮ ᱵᱮᱥᱚᱜᱼᱟ᱾ ᱦᱳᱭ, ᱡᱚᱛᱚ ᱦᱚᱲ ᱥᱮᱱ ᱞᱮᱠᱷᱟᱱ ᱫᱚ ᱟᱹᱰᱤ ᱱᱟᱯᱟᱭ᱾ ᱪᱮᱫᱟᱜ ᱚᱸᱰᱮ ᱫᱚ ᱠᱚᱲᱟ ᱠᱩᱲᱤ ᱢᱟᱱᱮ ᱜᱚᱴᱟ ᱫᱤᱥᱚᱢ ᱨᱮᱱ, ᱵᱟᱝᱞᱟᱫᱮᱥ ᱨᱮᱱ, ᱱᱮᱯᱟᱞ ᱨᱮᱱ, ᱵᱷᱩᱴᱟᱱ ᱠᱚᱨᱮᱱ, ᱢᱟᱱᱮ ᱜᱚᱴᱟ ᱨᱮᱱ ᱥᱟᱱᱛᱟᱲ ᱠᱚ ᱡᱟᱣᱨᱟᱜ ᱠᱟᱱᱟ᱾ ᱡᱟᱣᱨᱟᱜ ᱠᱟᱱᱟ, ᱦᱳᱭ᱾ ᱦᱮᱸ, ᱟᱹᱰᱤ ᱟᱹᱰᱤ ᱡᱟᱭᱜᱟ ᱨᱮᱱ ᱵᱟᱝ ᱡᱷᱟᱹᱞ ᱠᱚᱨᱮᱱ ᱦᱚᱸᱠᱚ ᱦᱤᱡᱩᱜ ᱠᱟᱱᱟ, ᱟᱵᱚ ᱱᱚᱰᱮ ᱠᱷᱚᱱ ᱵᱟᱵᱚᱱ ᱥᱮᱱᱚᱜᱼᱟ᱾ ᱵᱟᱝᱟ, ᱪᱟᱞᱟᱜ ᱞᱟᱹᱜᱤᱫ ᱪᱮᱥᱴᱟᱭ ᱦᱩᱭᱩᱜᱼᱟ᱾ ᱟᱵᱚ ᱱᱚᱝᱠᱟ ᱵᱟᱠᱷᱟᱱ ᱫᱤᱠᱩ ᱯᱩᱥᱤ ᱡᱚᱛᱚ ᱠᱚ ᱨᱮᱡ ᱪᱟᱵᱟ ᱨᱮᱡ ᱪᱟᱵᱟ ᱵᱚᱱᱟ᱾ ᱚᱱᱠᱟ ᱫᱚ ᱟᱹᱰᱤ ᱜᱟᱱ ᱡᱤᱱᱤᱥ ᱦᱚᱸᱠᱚ ᱨᱮᱡᱮᱫ ᱵᱚᱱ ᱫᱚ᱾ ᱦᱮᱸ᱾ ᱱᱩᱠᱩ ᱫᱤᱠᱩ ᱡᱟᱹᱛᱤ ᱥᱟᱞᱟᱜ ᱜᱮ ᱵᱟᱵᱚᱱ ᱫᱟᱲᱮᱭᱟᱜ ᱠᱟᱱᱟ, ᱵᱟᱝ? ᱵᱟᱵᱚᱱ ᱫᱟᱲᱮᱭᱟᱜ ᱠᱟᱱᱟ᱾ ᱚᱱᱟᱜᱮ, ᱚᱱᱟᱜᱮ᱾ ᱦᱳᱭ, ᱚᱱᱟ ᱠᱟᱛᱷᱟ ᱜᱮ ᱟᱫᱚ ᱤᱧ ᱞᱟᱹᱭ ᱟᱯᱮ ᱠᱟᱱ ᱛᱟᱵᱚᱱᱟ, ᱪᱮᱫᱟᱜ ᱵᱟᱝᱠᱷᱟᱱ ᱛᱟᱭᱱᱚᱢ ᱛᱮᱯᱮ ᱞᱟᱹᱭᱟ, "ᱟᱢ ᱢᱟ ᱜᱚᱴᱟᱢ ᱫᱟᱬᱟᱱ ᱠᱟᱱᱟ, ᱱᱚᱣᱟ ᱠᱟᱛᱷᱟ ᱵᱟᱢ ᱞᱟᱹᱭ ᱟᱞᱮ ᱠᱟᱱᱟ᱾" ᱚᱱᱟ ᱢᱟ ᱠᱟᱛᱷᱟ ᱠᱟᱱ ᱜᱮ ᱛᱟᱵᱚ, ᱟᱫᱚ ᱪᱟᱞᱟᱜ ᱦᱩᱭᱩᱜᱼᱟ, ᱪᱟᱞᱟᱜ ᱦᱩᱭᱩᱜᱼᱟ᱾ ᱦᱳᱭ, ᱪᱟᱞᱟᱜ ᱦᱩᱭᱩᱜᱼᱟ, ᱪᱟᱞᱟᱜ ᱦᱩᱭᱩᱜᱼᱟ, ᱡᱟᱦᱟᱸ ᱞᱮᱠᱟ ᱨᱮ ᱯᱚᱭᱥᱟ ᱦᱳᱭ, ᱦᱳᱭ, ᱱᱚᱣᱟ ᱠᱟᱛᱷᱟ ᱜᱮ ᱟᱫᱚ ᱚᱲᱟᱜ ᱨᱮᱢᱟ ᱫᱤᱱ ᱜᱮᱵᱚ ᱚᱵᱷᱟᱵᱚᱜ ᱠᱟᱱᱟ, ᱚᱱᱟ ᱪᱮᱫ ᱞᱮᱠᱟ ᱥᱚᱝᱜᱨᱚᱦᱚ ᱠᱟᱛᱮ ᱵᱚ ᱪᱟᱞᱟᱜ ᱟᱵᱚ᱾ ᱦᱳᱭ, ᱦᱳᱭ᱾ ᱴᱷᱤᱠ ᱜᱮᱭᱟ ᱛᱚᱵᱮ, ᱦᱳᱭ, ᱚᱱᱟ ᱴᱷᱤᱠ ᱜᱮᱭᱟ, ᱠᱟᱛᱷᱟ ᱜᱮ, ᱦᱮᱸ? ᱫᱚ, ᱫᱚ, ᱫᱚ᱾ ᱮᱭᱟ, ᱚᱠᱟᱛᱮ ᱟᱫᱚᱢ ᱚᱰᱚᱠ ᱜᱚᱫ ᱮᱱᱟ ᱟᱢ ᱫᱚ? ᱤᱧ ᱫᱚ ᱞᱩᱜᱩ ᱵᱩᱨᱩᱧ ᱥᱮᱱᱚᱜ ᱠᱟᱱᱟ᱾ ᱞᱩᱜᱩ ᱵᱩᱨᱩ ᱫᱚ ᱪᱮᱫ ᱪᱤᱠᱟᱹᱢ ᱪᱟᱞᱟᱜ ᱠᱟᱱᱟ? ᱞᱩᱜᱩ ᱵᱩᱨᱩ ᱫᱚ ᱚᱸᱰᱮ ᱫᱤᱥᱚᱢ ᱫᱚᱨᱵᱟᱨ ᱦᱩᱭᱩᱜ ᱠᱟᱱᱟ᱾ ᱫᱤᱥᱚᱢ ᱫᱚᱨᱵᱟᱨ? ᱟᱢ ᱫᱚ ᱚᱲᱟᱜ ᱨᱮ ᱠᱷᱟᱹᱴᱩᱣᱟᱹ ᱠᱚᱫᱚ ᱵᱟᱢ ᱧᱮᱞ ᱧᱟᱢᱟ, ᱟᱢ ᱫᱚ ᱫᱤᱥᱚᱢ ᱫᱚᱨᱵᱟᱨ ᱜᱮ ᱧᱮᱞ ᱧᱟᱢ ᱢᱮ᱾ ᱚᱲᱟᱜ ᱨᱮ ᱦᱩᱲᱩ ᱠᱚ ᱵᱤᱞᱤ ᱠᱟᱱᱟ, ᱚᱱᱟ ᱠᱚᱫᱚ ᱵᱟᱭ ᱤᱨ ᱦᱩᱭᱩᱜᱼᱟ ᱥᱮ? ᱚᱱᱟ ᱦᱚᱸ ᱟᱵᱚ ᱞᱟᱹᱜᱤᱫ ᱜᱮ, ᱟᱵᱚ ᱥᱟᱶᱛᱟ ᱞᱟᱹᱜᱤᱫ ᱜᱮ ᱦᱩᱭᱩᱜ ᱠᱟᱱᱟ᱾ ᱥᱟᱶᱛᱟ ᱞᱟᱹᱜᱤᱫ ᱦᱩᱭᱩᱜ ᱠᱟᱱᱟ, ᱟᱢ ᱞᱩᱜᱩ ᱵᱩᱨᱩ ᱨᱮ ᱪᱟᱞᱟᱣ ᱠᱟᱛᱮ ᱪᱮᱫ ᱱᱟᱦᱟᱜ ᱮᱢ ᱧᱟᱢᱟ? ᱪᱮᱫ ᱱᱟᱦᱟᱜ ᱚᱱᱟ ᱫᱷᱤᱨᱤ ᱢᱤᱫᱴᱟᱝ ᱮᱢ ᱟᱹᱜᱩ ᱛᱚᱨᱟᱭᱟ ᱥᱮ ᱱᱟᱦᱟᱜ? ᱚᱸᱰᱮ ᱵᱟᱢ ᱥᱮᱱ ᱞᱮᱱᱠᱷᱟᱱ ᱵᱟᱝ ᱜᱟᱱᱚᱜ ᱠᱟᱱᱟ, ᱡᱮᱦᱮᱛᱩ ᱚᱱᱟ ᱟᱵᱚ ᱥᱚᱢᱟᱡᱽ ᱢᱟᱞᱚᱴᱚᱜ ᱠᱟᱱᱟ᱾ ᱢᱟᱞᱚᱴ ᱮᱱ ᱥᱮ ᱯᱷᱟᱞᱚᱴ ᱮᱱ, ᱤᱧ ᱫᱚ ᱚᱱᱟ ᱠᱚᱫᱚ ᱵᱟᱹᱧ ᱵᱩᱡᱷᱟᱹᱣᱟ᱾ ᱱᱚᱰᱮ ᱟᱵᱚᱣᱟᱜ ᱚᱲᱟᱜ ᱨᱮᱱᱟᱜ ᱠᱟᱹᱢᱤ ᱢᱟᱞᱚᱴᱚᱜ ᱠᱟᱱᱟ, ᱚᱱᱟ ᱫᱚ ᱵᱟᱢ ᱵᱷᱮᱜᱟᱨ ᱴᱷᱤᱠᱟᱹᱭᱮᱫᱼᱟ ᱵᱟᱝ? ᱥᱚᱢᱟᱡᱽ ᱠᱟᱛᱷᱟ ᱟᱞᱟᱜᱽ ᱜᱮᱭᱟ ᱟᱨ ᱥᱚᱝᱥᱟᱨ ᱠᱟᱛᱷᱟ ᱟᱞᱟᱜᱽ ᱜᱮᱭᱟ᱾ ᱚᱱᱟ ᱥᱚᱢᱟᱡᱽ ᱯᱷᱚᱢᱟᱡᱽ ᱤᱧ ᱫᱚ ᱵᱟᱹᱧ ᱵᱩᱡᱷᱟᱹᱣ ᱫᱟᱲᱮᱭᱟᱜᱼᱟ᱾ ᱟᱢ ᱟᱞᱚᱢ ᱪᱟᱞᱟᱜᱼᱟ, ᱟᱞᱚᱢ ᱪᱟᱞᱟᱜᱼᱟ ᱛᱚ, ᱟᱞᱚᱢ ᱪᱟᱞᱟᱜᱼᱟ᱾ ᱟᱢ ᱱᱚᱰᱮ ᱠᱟᱹᱢᱤ ᱫᱚ ᱵᱟᱢ ᱧᱮᱞ ᱧᱟᱢᱮᱜᱼᱟ? ᱞᱩᱜᱩ ᱵᱩᱨᱩ ᱨᱮᱱᱟᱜ ᱥᱚᱢᱟᱡᱽ ᱦᱟᱱᱮ ᱡᱟᱦᱟᱸᱭ ᱪᱤᱠᱟᱹᱭᱮᱱ ᱜᱮ, ᱩᱱᱠᱩᱣᱟᱜ ᱫᱚ ᱪᱮᱫ ᱠᱚ ᱮᱢᱟᱢᱟ? ᱪᱮᱫ ᱮᱢ ᱟᱹᱜᱩ ᱛᱚᱨᱟᱭ ᱜᱮᱭᱟ ᱱᱟᱜ? ᱩᱱᱟᱹᱜ ᱮᱢ ᱫᱟᱬᱟᱱ ᱠᱟᱱ ᱫᱚ ᱫᱤᱱ ᱦᱤᱞᱳᱜ, ᱟᱢ ᱞᱟᱹᱭ ᱢᱮ ᱢᱟᱥᱮ, ᱪᱮᱫ ᱟᱹᱜᱩ ᱠᱟᱛᱮᱢ ᱦᱤᱡᱩᱜ ᱠᱟᱱᱟ? ᱚᱱᱟ ᱫᱚ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱵᱩᱡᱷᱟᱹᱣ ᱫᱚ ᱪᱮᱫ ᱵᱟᱹᱧ ᱵᱩᱡᱷᱟᱹᱣ ᱫᱟᱲᱮᱭᱟᱜᱼᱟ? ᱱᱚᱜᱼᱚᱭ ᱥᱚᱝᱥᱟᱨ ᱨᱮᱱᱟᱜ ᱠᱟᱛᱷᱟ ᱢᱟ ᱤᱧᱤᱧ ᱵᱩᱡᱷᱟᱹᱣᱮᱫ, ᱟᱢ ᱢᱟ ᱫᱤᱱ ᱜᱮᱢ ᱫᱟᱬᱟᱱ ᱠᱟᱱ, ᱪᱮᱫ ᱮᱢ ᱵᱩᱡᱷᱟᱹᱣᱮᱫᱼᱟ? ᱮ ᱜᱚ, ᱱᱚᱣᱟ ᱠᱟᱛᱷᱟ ᱫᱚ ᱟᱢ ᱫᱚ ᱵᱟᱢ ᱵᱩᱡᱷᱟᱹᱣ ᱫᱟᱲᱮᱭᱟᱜᱼᱟ᱾ ᱟᱢ ᱡᱟᱦᱟᱸ ᱛᱤᱱᱟᱹᱜ ᱮᱢ ᱵᱩᱡᱷᱟᱹᱣᱮᱫᱼᱟ ᱥᱮ, ᱚᱱᱟ ᱠᱷᱚᱱ ᱟᱨᱦᱚᱸ ᱱᱚᱣᱟ ᱫᱚ ᱵᱟᱨᱦᱮ ᱨᱮᱭᱟᱜ ᱠᱟᱱᱟ᱾ ᱱᱚᱣᱟ ᱡᱟᱹᱛᱤ ᱫᱷᱚᱨᱚᱢ ᱥᱟᱶᱛᱟ ᱨᱮᱭᱟᱜ ᱠᱟᱛᱷᱟ ᱠᱟᱱᱟ᱾ ᱱᱚᱣᱟ ᱡᱟᱹᱛᱤ ᱫᱷᱚᱨᱚᱢ ᱥᱟᱶᱛᱟ ᱵᱩᱡᱷᱟᱹᱣ ᱞᱟᱹᱜᱤᱫ ᱠᱷᱟᱱ ᱫᱚ ᱟᱨᱦᱚᱸ ᱟᱹᱰᱤ ᱜᱟᱱ ᱩᱭᱦᱟᱹᱨ ᱦᱩᱭ ᱟᱢᱟ᱾ ᱟᱢ ᱫᱚ ᱚᱲᱟᱜ ᱦᱩᱰᱤᱧ ᱦᱩᱰᱤᱧᱟᱜ ᱮᱢ ᱵᱩᱡᱷᱟᱹᱣ ᱠᱷᱟᱹᱛᱤᱨ ᱛᱮᱢ ᱞᱟᱹᱭᱟ ᱡᱚᱛᱚᱱᱟᱜ ᱤᱧ ᱵᱩᱡᱷᱟᱹᱣᱮᱫᱼᱟ᱾ ᱵᱟᱝᱟ, ᱟᱵᱚᱣᱟᱜ ᱥᱚᱢᱟᱡᱽ ᱡᱩᱫᱤ ᱵᱟᱝ ᱛᱟᱦᱮᱱᱟ ᱥᱮ, ᱟᱵᱚ ᱦᱚᱸ ᱵᱟᱵᱚᱱ ᱛᱟᱦᱮᱸ ᱫᱟᱲᱮᱭᱟᱜᱼᱟ ᱱᱚᱰᱮ᱾ ᱚᱸᱰᱮ ᱫᱤᱠᱩ ᱡᱷᱚᱛᱚ ᱠᱚ ᱢᱟᱞᱚᱴ ᱪᱟᱵᱟᱭᱮᱫᱼᱟ᱾ ᱟᱵᱚᱣᱟᱜ ᱫᱷᱚᱨᱚᱢ ᱜᱟᱲ ᱴᱷᱮᱱ ᱠᱷᱚᱱ ᱮᱛᱚᱦᱚᱵ ᱠᱟᱛᱮ ᱡᱟᱦᱟᱸ ᱛᱤᱱᱟᱹᱜ ᱜᱮ ᱟᱵᱚᱣᱟᱜ ᱵᱚᱸᱜᱟ ᱵᱩᱨᱩ ᱛᱷᱟᱱ ᱢᱮᱱᱟᱜᱼᱟ, ᱡᱷᱚᱛᱚᱱᱟᱜ ᱠᱚ ᱢᱟᱞᱚᱴ ᱪᱟᱵᱟᱭᱮᱫᱼᱟ᱾ ᱚᱱᱟ ᱠᱷᱟᱹᱛᱤᱨ ᱛᱤᱧ ᱢᱮᱛᱟᱢ ᱠᱟᱱᱟ, ᱱᱤᱭᱟᱹ ᱫᱷᱟᱣ ᱥᱮᱱ ᱦᱚᱪᱚᱭᱤᱧ ᱢᱮ᱾ ᱤᱧ ᱡᱩᱫᱤ ᱵᱟᱹᱧ ᱥᱮᱱᱚᱜᱼᱟ, ᱛᱚᱵᱮ ᱠᱷᱟᱱ ᱟᱵᱚ ᱱᱚᱣᱟ ᱮᱨᱤᱭᱟ ᱨᱮᱱ ᱚᱠᱚᱭ ᱦᱚᱸ ᱵᱟᱠᱚ ᱥᱮᱱᱚᱜ ᱠᱟᱱᱟ᱾ ᱟᱨ ᱡᱷᱚᱛᱚ ᱦᱚᱲ ᱠᱚ ᱵᱟᱲᱟᱭᱟ ᱡᱮ ᱤᱧ ᱫᱚ ᱱᱤᱦᱟᱹᱛᱤᱧ ᱥᱮᱱᱚᱜᱼᱟ ᱢᱮᱱᱛᱮ᱾ ᱡᱮᱦᱮᱛᱩ ᱱᱚᱣᱟ ᱮᱨᱤᱭᱟ ᱨᱮ ᱡᱟᱦᱟᱱᱟᱜ ᱟᱵᱚ ᱥᱚᱢᱟᱡᱽ ᱤᱫᱤ ᱠᱟᱛᱮ ᱡᱟᱦᱟᱸ ᱛᱤᱱᱟᱹᱜ ᱜᱮ ᱵᱤᱪᱟᱹᱨ ᱦᱩᱭᱮᱱ ᱠᱤ ᱟᱪᱟᱨ ᱦᱩᱭᱮᱱ ᱠᱤ ᱡᱟᱦᱟᱸ ᱛᱤᱱᱟᱹᱜ ᱜᱮ ᱱᱚᱣᱟ ᱫᱷᱚᱨᱚᱢ ᱠᱟᱛᱷᱟ ᱠᱚ ᱦᱩᱭᱮᱱ, ᱜᱚᱴᱟ ᱜᱮ ᱤᱧᱤᱧ ᱥᱮᱱᱚᱜ ᱠᱟᱱᱟ, ᱦᱚᱲ ᱠᱚᱧ ᱞᱟᱹᱭ ᱠᱟᱜ ᱠᱚᱣᱟ᱾ ᱟᱨᱦᱚᱸ ᱛᱮᱦᱮᱧ ᱡᱩᱫᱤ ᱵᱟᱹᱧ ᱥᱮᱱᱚᱜᱼᱟ ᱥᱮ, ᱢᱟᱱᱮ ᱦᱚᱲ ᱟᱹᱰᱤ ᱠᱷᱟᱨᱟᱯ ᱠᱚ ᱵᱷᱟᱹᱵᱤᱧᱟ᱾ ᱮ ᱵᱟ, ᱤᱧ ᱦᱚᱸᱧ ᱪᱟᱞᱟᱜ᱾ ᱟᱢ ᱮᱠᱞᱟ ᱪᱟᱞᱟᱣ ᱠᱟᱛᱮ ᱚᱸᱰᱮᱱᱟᱜ ᱪᱮᱫ ᱪᱚᱢ ᱩᱴᱟᱹ ᱜᱚᱫ ᱞᱟᱹᱜᱤᱫ? ᱦᱚᱲ ᱫᱚ ᱵᱟᱠᱚ ᱪᱟᱞᱟᱜ ᱠᱟᱱᱟ ᱚᱠᱚᱭ ᱦᱚᱸ, ᱟᱢ ᱫᱚ ᱠᱷᱟᱹᱞᱤ ᱨᱟᱠ ᱴᱷᱟᱠ ᱮᱢ ᱫᱟᱹᱲ ᱤᱫᱤᱭᱟ᱾ ᱟᱢ ᱪᱮᱫ ᱠᱷᱟᱹᱛᱤᱨ ᱮᱢ ᱪᱟᱞᱟᱜ ᱠᱟᱱᱟ? ᱤᱧ ᱫᱚ ᱪᱮᱫ ᱵᱟᱹᱧ ᱵᱟᱰᱟᱭ ᱟᱠᱟᱫ ᱢᱮᱭᱟ? ᱫᱟᱬᱟᱱ ᱠᱷᱟᱹᱴᱩᱣᱟᱹ ᱢᱟ ᱵᱟᱢ ᱫᱟᱲᱮᱭᱟᱜ ᱠᱟᱱᱟ ᱚᱲᱟᱜ ᱨᱮ᱾ ᱮ ᱜᱚ, ᱤᱧ ᱮᱠᱞᱟ ᱫᱚ ᱵᱟᱹᱧ ᱥᱮᱱᱚᱜ ᱠᱟᱱᱟ, ᱠᱩᱱᱩ ᱵᱟᱹᱵᱩ ᱦᱚᱸ ᱥᱟᱶ ᱨᱤᱧ ᱤᱫᱤ ᱛᱚᱨᱟᱭᱮ ᱠᱟᱱᱟ᱾ ᱚᱱᱮ ᱚᱱᱠᱟ ᱯᱟᱨᱟ᱾ ᱡᱟᱦᱟᱸ ᱠᱷᱟᱨᱟᱯ ᱮᱱᱟᱢ, ᱠᱷᱟᱨᱟᱯ ᱮᱱᱟᱢ, ᱫᱟᱬᱟᱱ ᱠᱟᱱᱟᱢ ᱫᱤᱱ ᱦᱤᱞᱳᱜ, ᱦᱟᱹᱱᱤ ᱟᱨᱚ ᱯᱷᱩᱲᱩᱜ ᱤᱫᱤ ᱛᱚᱨᱟᱭ ᱠᱷᱟᱱ ᱫᱚ ᱟᱨᱦᱚᱸ ᱩᱱᱤᱢ ᱠᱷᱟᱨᱟᱯ ᱛᱚᱨᱟᱭ ᱠᱟᱱᱟ ᱟᱢ ᱥᱟᱞᱟᱜ ᱛᱮ ᱵᱟᱝ? ᱟᱨᱮ, ᱱᱚᱣᱟ ᱥᱟᱶᱛᱟ ᱥᱚᱢᱟᱡᱽ ᱠᱟᱛᱷᱟ ᱫᱚ ᱚᱱᱠᱟ ᱦᱩᱭᱩᱜ ᱜᱮᱭᱟ, ᱮᱠᱞᱟ ᱥᱮᱱ ᱠᱟᱛᱮ ᱫᱚ ᱵᱟᱝ ᱜᱟᱱᱚᱜᱼᱟ᱾ ᱮ ᱵᱟᱹᱵᱩ, ᱭᱟ ᱵᱟᱹᱦᱩ ᱥᱟᱞᱟᱜ ᱫᱚ ᱪᱮᱫ ᱮᱢ ᱠᱷᱟᱹᱯᱟᱹᱨᱤᱭᱟᱹᱜ ᱠᱟᱱᱟ? ᱧᱮᱞᱮ ᱢᱮᱥᱮ, ᱜᱤᱫᱽᱨᱟᱹ ᱫᱚ ᱮᱱᱟᱝ ᱠᱷᱚᱱᱮ ᱢᱮᱛᱟᱭ ᱠᱟᱱᱟ, ᱵᱟᱵᱟ, ᱵᱟᱵᱟᱜ ᱠᱟᱱᱟᱭ, ᱩᱱᱤ ᱫᱚ ᱵᱟᱭ ᱤᱫᱤ ᱛᱚᱨᱟᱭ ᱠᱟᱱᱟ, ᱚᱠᱟ ᱛᱮ ᱪᱚᱭ ᱪᱟᱞᱟᱜ ᱞᱟᱹᱜᱤᱫ ᱦᱟᱱᱮ, ᱚᱠᱟᱨᱮ ᱪᱮᱫ ᱞᱩᱜᱩ ᱵᱩᱨᱩ ᱥᱮ ᱪᱮᱫ? ᱥᱟᱹᱨᱤ ᱜᱮ ᱚᱠᱟᱛᱮᱢ ᱪᱟᱞᱟᱜ ᱠᱟᱱᱟ? ᱮ ᱵᱟ, ᱞᱩᱜᱩ ᱵᱩᱨᱩᱧ ᱥᱮᱱᱚᱜ ᱠᱟᱱᱟ, ᱚᱸᱰᱮ ᱟᱵᱚᱣᱟᱜ ᱫᱷᱚᱨᱚᱢ ᱜᱟᱲ ᱫᱤᱠᱩ ᱠᱚᱠᱚ ᱨᱮᱡᱮᱫ ᱵᱚᱱᱟ, ᱚᱱᱟ ᱵᱟᱧᱪᱟᱣ ᱞᱟᱹᱜᱤᱫ ᱠᱷᱟᱹᱛᱤᱨ ᱛᱮ ᱢᱤᱫᱩᱱ ᱦᱩᱭᱩᱜ ᱠᱟᱱᱟ, ᱚᱸᱰᱮ ᱤᱧ ᱥᱮᱱᱚᱜ ᱠᱟᱱᱟ᱾ ᱭᱟ, ᱴᱷᱤᱠ ᱜᱮ, ᱴᱷᱤᱠ ᱫᱚ, ᱟᱫᱚ ᱭᱟ, ᱵᱮᱜᱽ ᱠᱚ ᱤᱫᱤ ᱠᱟᱛᱮᱢ ᱪᱟᱞᱟᱜ ᱠᱟᱱ ᱫᱚ, ᱚᱱᱟ ᱫᱚ ᱚᱠᱟᱨᱮ ᱟᱨ ᱛᱤᱱᱟᱹᱜ ᱥᱟᱺᱜᱤᱧ ᱛᱤᱥᱮᱢ ᱨᱩᱣᱟᱹᱲᱟ ᱟᱫᱚ? ᱟᱫᱚ ᱚᱸᱰᱮ ᱥᱮᱱ ᱠᱟᱛᱮ ᱚᱸᱰᱮ ᱜᱤᱛᱤᱡ ᱛᱤᱸᱜᱩ ᱠᱚ ᱦᱩᱭᱩᱜᱼᱟ, ᱚᱱᱟᱛᱮ ᱱᱚᱣᱟ ᱞᱩᱜᱽᱲᱤ ᱠᱚ ᱤᱫᱤ ᱛᱚᱨᱟ ᱦᱩᱭᱩᱜ ᱠᱟᱱᱟ᱾ ᱢᱟᱥᱮ, ᱛᱤᱱᱟᱹᱜ ᱫᱤᱱ ᱯᱮ ᱛᱟᱦᱮᱱᱟ? ᱵᱩᱨᱩ ᱪᱮᱛᱟᱱ ᱨᱮ ᱛᱟᱦᱮᱸ ᱦᱩᱭᱩᱜᱼᱟ ᱥᱮ᱾ ᱛᱤᱱᱟᱹᱜ ᱫᱤᱱ ᱯᱮ ᱛᱟᱦᱮᱱᱟ? ᱛᱤᱱᱟᱹᱜ ᱫᱤᱱ ᱪᱚ ᱟᱨᱦᱚᱸ ᱮᱢᱟ ᱠᱚ ᱞᱟᱹᱜᱤᱫ ᱦᱟᱸᱜ? ᱛᱟᱦᱮᱸ ᱫᱚ ᱚᱱᱠᱟ ᱫᱚ 2-3 ᱫᱤᱱ ᱦᱚᱸ ᱦᱩᱭᱩᱜ ᱜᱮᱭᱟ, ᱚᱱᱠᱟ ᱫᱚ ᱵᱟᱝ ᱞᱟᱹᱭᱩᱜ ᱠᱟᱱᱟ ᱜᱮᱨᱮᱱᱴᱤ ᱫᱚ᱾ ᱮ ᱵᱟᱹᱵᱩ, ᱭᱟ, ᱚᱸᱰᱮ ᱪᱟᱞᱟᱣ ᱠᱟᱛᱮ ᱫᱚ ᱪᱮᱫ ᱮᱢ ᱧᱟᱢᱟ? ᱦᱩᱲᱩ ᱠᱚ ᱵᱤᱞᱤ ᱪᱟᱵᱟᱭᱮᱱ ᱫᱚ, ᱦᱚᱲ ᱢᱟᱠᱚ ᱤᱨ ᱨᱟᱠᱟᱵᱮᱫ ᱫᱚ ᱱᱟᱦᱟᱜ᱾ ᱪᱟᱵᱟᱭᱮᱫ ᱫᱚ᱾ ᱪᱮᱫ ᱤᱧ ᱞᱟᱹᱭᱮᱜᱼᱟ? ᱟᱭᱳ ᱦᱮᱱᱟᱭ ᱜᱮᱭᱟ, ᱵᱟᱹᱦᱩ ᱦᱮᱱᱟᱭ ᱜᱮᱭᱟ, ᱟᱯᱮ ᱨᱮᱦᱚᱸ ᱪᱷᱩᱴᱟᱹᱣ ᱦᱟᱛᱟᱲᱚᱜ ᱯᱮ᱾ ᱟᱞᱮ, ᱟᱫᱚ ᱟᱢ ᱫᱚ ᱩᱱ ᱢᱟᱨᱟᱝ ᱦᱚᱯᱚᱱ ᱪᱮᱫ ᱞᱮᱠᱟ, ᱪᱮᱫ ᱠᱷᱟᱹᱛᱤᱨ ᱞᱮ ᱡᱚᱱᱚᱢ ᱞᱮᱫ ᱢᱮᱭᱟ? ᱢᱟᱥᱮ, ᱟᱞᱮ ᱡᱩᱫᱤ ᱞᱮ ᱪᱷᱩᱴᱟᱹᱜᱼᱟ, ᱫᱤᱱ ᱜᱮ ᱡᱩᱫᱤ ᱮᱠᱞᱟ ᱛᱮᱞᱮ ᱪᱷᱩᱴᱟᱹᱜᱼᱟ᱾ ᱚᱱᱛᱮ ᱦᱚᱸ ᱵᱟᱢ ᱥᱮᱱ ᱞᱮᱠᱷᱟᱱ ᱵᱟᱭ ᱜᱟᱱᱚᱜ ᱠᱟᱱᱟ᱾ ᱭᱟ, ᱚᱸᱰᱮ ᱫᱚ ᱚᱠᱚᱭ ᱴᱷᱤᱞᱟ ᱵᱟᱞᱟ ᱦᱚᱲ, ᱚᱠᱚᱭ ᱠᱚ ᱢᱮᱱᱟᱜ ᱛᱟᱠᱚᱣᱟ, ᱦᱟᱥᱟ ᱥᱚᱢᱯᱚᱛᱤ ᱠᱚ ᱡᱚᱢ ᱠᱚᱠᱚ ᱠᱩᱲᱟᱹᱜ ᱠᱟᱱᱟ, ᱩᱱᱠᱩ ᱠᱚ ᱪᱟᱞᱟᱜᱼᱟ᱾ ᱟᱵᱚ ᱫᱚ ᱨᱮᱸᱜᱮᱡ ᱦᱚᱲ ᱢᱟ ᱛᱤᱨᱮᱢ ᱡᱳᱨ ᱵᱟᱲᱟᱜ ᱠᱟᱱᱟ ᱢᱟᱥᱮ? ᱡᱟᱦᱟᱸ ᱛᱤᱱᱟᱹᱜ ᱜᱮ ᱵᱟᱝ, ᱱᱚᱣᱟ ᱫᱷᱟᱹᱨᱛᱤ ᱨᱮ ᱧᱮᱞᱚᱜ ᱠᱟᱱᱟ, ᱨᱮᱸᱜᱮᱡ ᱦᱚᱲ ᱜᱮ ᱡᱟᱹᱛᱤ ᱥᱟᱶᱛᱟ ᱫᱚᱠᱚ ᱵᱟᱧᱪᱟᱣ ᱟᱠᱟᱫᱼᱟ᱾ ᱚᱠᱚᱭ ᱠᱤᱥᱟᱹᱬ ᱦᱚᱲ ᱫᱚ ᱩᱱᱠᱩ ᱠᱚᱫᱚ ᱚᱲᱟᱜ ᱠᱚᱨᱮ ᱠᱚ ᱫᱩᱲᱩᱵ ᱛᱷᱤᱨ ᱠᱚᱜ ᱠᱟᱱᱟ᱾ ᱭᱟ, ᱦᱳᱭ, ᱩᱱᱠᱩᱣᱟᱜ ᱫᱚ ᱪᱮᱫ ᱦᱚᱸ ᱵᱟᱝ ᱪᱟᱞᱟᱜ ᱠᱟᱱᱟ, ᱩᱱᱠᱩ ᱫᱚ ᱪᱮᱫ ᱦᱚᱸ ᱵᱟᱠᱚ ᱞᱟᱹᱭᱟ᱾ ᱟᱵᱚ ᱫᱚ ᱪᱮᱫ ᱠᱷᱟᱹᱛᱤᱨ ᱵᱚ ᱞᱟᱹᱭᱟ ᱚᱱᱟ ᱫᱚ? ᱟᱵᱚ ᱡᱩᱫᱤ ᱚᱱᱟ ᱤᱫᱤ ᱠᱟᱛᱮ ᱵᱟᱵᱚᱱ ᱞᱟᱹᱲᱦᱟᱹᱭᱟ, ᱢᱤᱫ ᱫᱤᱱ ᱦᱤᱞᱳᱜ ᱟᱵᱚᱣᱟᱜ ᱥᱚᱢᱟᱡᱽ ᱜᱮ ᱟᱫ ᱩᱛᱟᱹᱨᱚᱜᱼᱟ᱾ ᱟᱫ ᱮᱱ ᱢᱟ ᱛᱩᱫ ᱮᱱ, ᱤᱧ ᱫᱚ ᱚᱱᱟ ᱫᱚ ᱵᱟᱹᱧ ᱵᱟᱲᱟᱭᱟ᱾ ᱟᱵᱚ ᱡᱚᱢᱟᱜ ᱵᱚᱱ ᱧᱟᱢ ᱠᱮᱫ ᱥᱮ ᱦᱩᱭᱮᱱᱟ, ᱚᱸᱰᱮ ᱫᱚ ᱵᱟᱹᱦᱩ ᱟᱨ ᱜᱤᱫᱽᱨᱟᱹ ᱫᱚ ᱢᱟᱱᱮ ᱞᱩᱜᱽᱲᱤ ᱯᱩᱜᱽᱲᱤ ᱨᱟᱱ ᱢᱩᱨᱜᱟᱹᱱ ᱩᱱᱠᱤᱱ ᱫᱚ ᱪᱮᱫ ᱦᱚᱸ ᱵᱟᱢ ᱠᱤᱨᱤᱧ ᱫᱟᱲᱮᱭᱟᱠᱤᱱ ᱠᱟᱱᱟ᱾ ᱢᱤᱫ ᱫᱤᱱ ᱦᱤᱞᱳᱜ ᱛᱮ, ᱫᱤᱱ ᱦᱤᱞᱳᱜ ᱜᱮ ᱤᱧ ᱜᱮᱠᱤᱱ ᱮᱜᱮᱨᱤᱧᱟ, ᱫᱤᱱ ᱦᱤᱞᱳᱜ ᱜᱮ ᱤᱧ ᱜᱮᱠᱤᱱ ᱠᱚᱭᱤᱧᱟ᱾ ᱢᱟᱱᱮ ᱤᱧ ᱦᱚᱸ ᱡᱩᱫᱤ ᱵᱟᱹᱧ ᱮᱢᱟ ᱠᱤᱱᱟ, ᱠᱷᱟᱥ ᱜᱮ ᱟᱠᱚ ᱚᱲᱟᱜ ᱠᱤᱱ ᱯᱷᱳᱱᱟ ᱠᱤᱱ᱾ ᱵᱟᱝ, ᱵᱟᱝ, ᱱᱤᱭᱟᱹ ᱫᱷᱟᱣ ᱛᱮ ᱥᱮᱱ ᱦᱚᱪᱚᱧ ᱯᱮ᱾ ᱚᱸᱰᱮ ᱫᱚ ᱱᱤᱦᱟᱹᱛᱤ ᱜᱮ ᱥᱮᱱ ᱞᱟᱹᱠᱛᱤ ᱠᱟᱱ ᱜᱮᱭᱟ᱾ ᱭᱟ, ᱯᱩᱭᱥᱟᱹ ᱯᱚᱛᱚᱨ ᱠᱚ ᱧᱟᱢ ᱞᱮᱱᱠᱷᱟᱱ ᱤᱧ ᱦᱚᱸ ᱵᱟᱹᱧ ᱵᱟᱝᱟ ᱠᱮᱭᱟ᱾ ᱤᱧ ᱢᱟ ᱟᱫᱚ ᱟᱹᱞᱤᱧ ᱛᱤᱱᱟᱹᱜ ᱫᱤᱱ ᱱᱚᱣᱟ ᱥᱟᱶᱛᱟ ᱠᱟᱹᱢᱤ ᱨᱮᱫᱚ ᱯᱩᱭᱥᱟᱹ ᱠᱚᱫᱚ ᱵᱟᱝ ᱧᱟᱢᱚᱜᱼᱟ᱾ ᱟᱫᱚ ᱚᱱᱟ ᱠᱷᱟᱹᱛᱤᱨ ᱛᱤᱧ ᱞᱟᱹᱭᱮᱜᱼᱟ, ᱚᱸᱰᱮ ᱫᱚ ᱱᱤᱦᱟᱹᱛᱤ ᱜᱮ ᱥᱮᱱ ᱦᱩᱭᱩᱜᱼᱟ᱾ ᱪᱮᱫᱟᱜ ᱱᱚᱣᱟ ᱯᱤᱲ ᱨᱮᱱ ᱚᱠᱚᱭ ᱦᱚᱸ ᱵᱟᱠᱚ ᱥᱮᱱᱚᱜ ᱠᱟᱱᱟ᱾ ᱱᱚᱣᱟ ᱯᱤᱲ ᱨᱮ ᱟᱞᱮ ᱜᱮᱞᱮ ᱥᱮᱱᱚᱜ ᱠᱟᱱᱟ᱾ ᱤᱧ ᱟᱨ ᱠᱩᱱᱩ ᱵᱟᱹᱵᱩ ᱦᱚᱸᱧ ᱤᱫᱤ ᱛᱚᱨᱟᱭᱟ᱾ ᱟᱨᱦᱚᱸ ᱠᱩᱱᱩ ᱵᱟᱹᱵᱩᱢ ᱤᱫᱤ ᱛᱚᱨᱟᱭ ᱠᱟᱱᱟ? ᱦᱳᱭ᱾ ᱟᱫᱚ ᱵᱟᱠᱚ ᱮᱜᱮᱨᱮᱭᱟ ᱩᱱᱤ ᱫᱚ ᱟᱠᱚ ᱚᱲᱟᱜ ᱨᱮ? ᱟᱫᱚ ᱪᱮᱫᱟᱜ ᱠᱚ ᱮᱜᱮᱨᱟ? ᱱᱚᱣᱟ ᱢᱟ ᱵᱮᱥ ᱠᱟᱹᱢᱤ ᱞᱟᱹᱜᱤᱫ ᱜᱮᱞᱤᱧ ᱥᱮᱱᱚᱜ ᱠᱟᱱ᱾ ᱭᱟ, ᱚᱱᱟ ᱢᱟ ᱵᱮᱥ ᱠᱟᱹᱢᱤ ᱢᱟ ᱩᱱᱫᱤᱱ ᱠᱷᱚᱱ ᱜᱮᱢ ᱞᱟᱹᱭ ᱟᱞᱮ ᱠᱟᱱ, ᱵᱮᱥ ᱠᱟᱹᱢᱤ, ᱵᱮᱥ ᱠᱟᱹᱢᱤ ᱪᱟᱞᱟᱜ ᱠᱟᱱᱟ᱾ ᱟᱵᱚ ᱚᱲᱟᱜ ᱨᱮᱱᱟᱜ ᱪᱮᱫ ᱵᱮᱥ ᱦᱩᱭᱩᱜ ᱠᱟᱱᱟ ᱢᱟᱥᱮ, ᱟᱢ ᱚᱸᱰᱮᱢ ᱪᱟᱞᱟᱜ ᱠᱟᱱ ᱫᱚ? ᱵᱟᱝ, ᱵᱟᱹᱧ ᱥᱮᱱᱚᱜ ᱜᱮᱭᱟ᱾ ᱵᱟᱝ ᱥᱮᱱ ᱞᱮᱠᱷᱟᱱ ᱵᱟᱝ ᱜᱟᱱᱚᱜ ᱜᱮᱭᱟ ᱚᱸᱰᱮ᱾ ᱟᱵᱚᱣᱟᱜ ᱥᱟᱶᱛᱟ ᱫᱚ ᱡᱟᱦᱟᱸ ᱞᱮᱠᱟ ᱨᱮᱜᱤᱧ ᱵᱟᱧᱪᱟᱣ ᱜᱮᱭᱟ ᱤᱧ ᱫᱚ᱾ ᱟᱯᱮ ᱡᱮᱛᱮ ᱯᱮ ᱮᱜᱮᱨ ᱦᱚᱪᱚᱧ ᱨᱮᱦᱚᱸ, ᱤᱧ ᱫᱚ ᱵᱟᱹᱧ ᱟᱸᱡᱚᱢᱟ᱾ ᱤᱧ ᱫᱚᱧ ᱥᱮᱱᱚᱜ ᱜᱮᱭᱟ᱾ ᱟᱸᱡᱚᱢ ᱠᱮᱜ ᱟᱢ ᱪᱮᱫ ᱮ ᱞᱟᱹᱭ ᱠᱮᱜᱼᱟ ᱵᱟᱹᱵᱩ? ᱟᱸᱡᱚᱢ ᱢᱟᱧ ᱟᱸᱡᱚᱢ ᱠᱮᱜᱼᱟ, ᱪᱮᱫ ᱤᱧ ᱪᱤᱠᱟᱹ ᱫᱟᱲᱮᱭᱟᱜᱼᱟ? ᱟᱢ ᱦᱚᱸ ᱪᱮᱫ ᱵᱟᱢ ᱟᱴᱠᱟᱣ ᱫᱟᱲᱮᱭᱟᱫᱮᱭᱟ, ᱩᱱ ᱛᱮᱜᱮ ᱪᱟᱞᱟᱣᱮᱱ ᱜᱮᱭᱟ᱾ ᱤᱧ ᱨᱚᱲ ᱠᱟᱛᱮ ᱪᱮᱫ ᱦᱩᱭ ᱠᱚᱜᱼᱟ? ᱡᱮ ᱥᱮ ᱪᱟᱞᱟᱣ ᱠᱚᱜ ᱜᱮᱭᱟ᱾ ᱟᱫᱚ ᱢᱤᱫ ᱯᱚᱫ ᱜᱟᱱ ᱦᱚᱸ ᱵᱟᱢ ᱢᱮᱱ ᱵᱤᱰᱟᱹᱣ ᱞᱮᱫ᱾ ᱟᱫᱚ ᱟᱢᱮᱢ ᱨᱚᱲᱟ ᱪᱮ ᱛᱟᱞᱟᱨᱮ ᱪᱮᱫ ᱠᱚᱧ ᱨᱚᱲᱟ? ᱟᱢ ᱜᱮᱢ ᱚᱱᱠᱟᱱᱟ᱾ ᱤᱧ ᱜᱤᱧ ᱚᱱᱠᱟᱱᱟ, ᱟᱡ ᱫᱚ ᱵᱟᱭ ᱟᱴᱠᱟᱣ ᱫᱟᱲᱮᱭᱟᱫᱮᱭᱟ, ᱟᱨ ᱤᱧ ᱜᱮ ᱫᱳᱥ ᱠᱤᱫᱤᱧᱟᱭ᱾ ᱮᱜᱳ, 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 ᱛᱤᱸᱜᱩ ᱞᱮᱱ ᱢᱮ, ᱛᱤᱸᱜᱩ ᱞᱮᱱ ᱢᱮ᱾ ᱚᱠᱟᱛᱮᱢ ᱥᱮᱱᱚᱜ ᱠᱟᱱᱟ? ᱮᱭᱟ, ᱟᱹᱰᱤ ᱞᱚᱜᱚᱱ ᱫᱚ ᱚᱠᱟᱛᱮᱢ ᱥᱮᱱᱚᱜ ᱠᱟᱱᱟ? ᱚᱸᱰᱮ ᱞᱩᱜᱩ ᱵᱩᱨᱩ ᱨᱮ ᱢᱤᱴᱤᱝ ᱦᱩᱭᱩᱜ ᱠᱟᱱᱟ, ᱚᱸᱰᱮ ᱥᱮᱱᱚᱜ ᱠᱟᱱᱟ᱾ ᱞᱩᱜᱩ ᱵᱩᱨᱩ? ᱪᱮᱫ ᱞᱩᱜᱩ ᱵᱩᱨᱩ? ᱪᱮᱫ ᱞᱩᱜᱩ ᱵᱩᱨᱩ? ᱤᱱᱟᱹᱜ ᱢᱟᱨᱟᱝ ᱞᱩᱜᱩ ᱵᱩᱨᱩ ᱟᱢ ᱵᱟᱢ ᱵᱟᱲᱟᱭᱟ ᱪᱮᱫ ᱞᱩᱜᱩ ᱵᱩᱨᱩ? ᱢᱤᱴᱤᱝ ᱯᱷᱤᱴᱤᱝ ᱵᱟᱝ ᱥᱮᱱ ᱦᱩᱭᱩᱜᱼᱟ᱾ ᱪᱮᱫ ᱦᱟᱸᱜ? ᱟᱫᱚ ᱪᱮᱫ ᱮᱢ ᱪᱤᱠᱟᱹᱭᱟ? ᱪᱮᱫ ᱮᱢ ᱪᱤᱠᱟᱹᱭᱟ? ᱱᱚᱰᱮ ᱠᱷᱟᱹᱨᱟᱹᱭ ᱞᱚᱥᱚᱫ ᱦᱚᱸ ᱵᱟᱢ ᱜᱚᱲᱚ ᱟᱹᱫᱤᱧᱟ, ᱱᱚᱰᱮ ᱵᱤᱸᱰᱟᱹ ᱟᱹᱜᱩ ᱠᱟᱱᱟ, ᱵᱤᱸᱰᱟᱹ ᱫᱟᱞ ᱦᱚᱸ ᱵᱟᱢ ᱜᱚᱲᱚ ᱟᱹᱧᱟ, ᱱᱤᱛᱚᱜ ᱮᱢ ᱫᱟᱹᱲ ᱤᱫᱤᱭᱟ᱾ ᱵᱤᱸᱰᱟᱹ ᱫᱟᱞ ᱫᱚ ᱟᱸᱡᱚᱢ ᱢᱮ, ᱚᱸᱰᱮ ᱱᱤᱦᱟᱹᱛ ᱛᱮᱜᱮ ᱪᱟᱞᱟᱜ ᱞᱟᱹᱠᱛᱤ ᱢᱮᱱᱟᱜ ᱟᱠᱟᱫᱟ᱾ ᱵᱟᱭ ᱦᱩᱭᱩᱜᱼᱟ, ᱱᱚᱰᱮ ᱵᱤᱸᱰᱟᱹ ᱫᱟᱞ ᱠᱚᱫᱚ ᱵᱟᱝ᱾ ᱜᱚᱴᱟ ᱫᱤᱥᱚᱢ ᱨᱮ, ᱜᱚᱴᱟ ᱫᱤᱥᱚᱢ ᱨᱮᱱ ᱦᱚᱲ ᱠᱚ ᱪᱟᱞᱟᱜ ᱠᱟᱱᱟ, ᱤᱧ ᱫᱚ ᱪᱮᱫ ᱵᱟᱹᱧ ᱪᱟᱞᱟᱜᱼᱟ? ᱜᱚᱴᱟ ᱫᱤᱥᱚᱢ ᱚᱠᱚᱭ ᱠᱚᱠᱚ ᱪᱟᱞᱟᱜ ᱠᱟᱱᱟ? ᱭᱟ, ᱟᱹᱰᱤ ᱜᱟᱱ ᱠᱚ ᱪᱟᱞᱟᱜ ᱠᱟᱱᱟ, ᱤᱱᱟᱹᱜ ᱫᱚ ᱪᱮᱫ ᱮᱢ ᱠᱩᱥᱪᱟᱱᱤᱧ ᱠᱟᱱᱟ? ᱫᱟᱲᱮᱭᱟᱜ ᱠᱟᱱ ᱠᱷᱟᱱ ᱟᱢ ᱦᱚᱸ ᱥᱚᱡᱷᱮ ᱢᱮ, ᱟᱢ ᱦᱚᱸᱧ ᱩᱛᱨᱟᱣ ᱢᱮᱭᱟ᱾ ᱵᱟᱝᱟ, ᱪᱟᱞᱟᱣ ᱵᱟᱝ ᱦᱩᱭᱩᱜᱼᱟ᱾ ᱚᱸᱰᱮ ᱪᱮᱫ ᱮᱢ ᱪᱟᱞᱟᱜ ᱠᱟᱱᱟ? ᱪᱮᱫ ᱡᱚᱢᱟᱜ ᱠᱚ ᱮᱢᱟᱢ ᱠᱟᱱᱟ ᱥᱮ ᱪᱮᱫ? ᱦᱩᱲᱩ ᱫᱤᱯᱤᱞ ᱟᱛᱮᱢ ᱦᱤᱡᱩᱜ ᱠᱟᱱᱟ? ᱚᱸᱰᱮ ᱜᱤᱫᱽᱨᱟᱹ ᱢᱟᱹᱭᱡᱩᱣᱟᱜ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱪᱮᱫ ᱞᱟᱹᱜᱤᱫ ᱤᱧ ᱪᱟᱞᱟᱜ ᱠᱟᱱᱟ, ᱚᱱᱟ ᱢᱟᱲᱟᱝ ᱵᱩᱡᱷᱟᱹᱣ ᱞᱮᱢ, ᱟᱢ ᱠᱷᱟᱹᱞᱤᱢ ᱨᱚᱲ ᱞᱮᱠᱷᱟᱱ ᱜᱮ ᱦᱩᱭᱩᱜᱼᱟ? ᱪᱮᱫ ᱤᱧ ᱵᱩᱡᱷᱟᱹᱣᱟ? ᱤᱧ ᱫᱚ ᱡᱚᱛᱚᱱᱟᱜ ᱤᱧ ᱵᱩᱡᱷᱟᱹᱣ ᱠᱟᱜ, ᱪᱟᱞᱟᱣ ᱵᱟᱝ ᱦᱩᱭᱩᱜᱼᱟ᱾ ᱪᱟᱞᱟᱣ ᱫᱚ ᱵᱟᱝ ᱦᱩᱭᱩᱜᱼᱟ, ᱟᱢ ᱦᱚᱸ ᱥᱚᱡᱷᱮ ᱢᱮ, ᱟᱢ ᱦᱚᱸᱧ ᱤᱫᱤ ᱛᱚᱨᱟ ᱢᱮᱭᱟ᱾ ᱵᱟᱝ, ᱪᱟᱞᱟᱣ ᱵᱟᱝ ᱦᱩᱭᱩᱜᱼᱟ, ᱚᱠᱚᱭ ᱦᱚᱸ ᱵᱟᱞᱟᱝ ᱪᱟᱞᱟᱜᱼᱟ᱾ ᱚᱸᱰᱮ ᱡᱩᱫᱤ ᱵᱟᱹᱧ ᱪᱟᱞᱟᱜᱼᱟ ᱛᱮᱦᱮᱧ, ᱟᱹᱰᱤ ᱢᱟᱨᱟᱝ ᱯᱨᱚᱵᱞᱮᱢᱚᱜᱼᱟ᱾ ᱵᱟᱝᱟ ᱛᱚ, ᱤᱧ ᱞᱮᱠᱟ ᱡᱷᱚᱛᱚ, ᱟᱢ ᱤᱧᱮᱢ ᱢᱟᱱᱟᱧ ᱠᱟᱱᱟ, ᱚᱱᱠᱟ ᱜᱮ ᱚᱠᱚᱭ ᱠᱚᱪᱚ ᱠᱚ ᱢᱟᱱᱟᱭᱮᱫ ᱠᱚᱣᱟ, ᱛᱤᱱᱟᱹᱜ ᱦᱚᱲ ᱚᱱᱠᱟ ᱵᱟᱠᱚ ᱪᱟᱞᱟᱜᱼᱟ᱾ ᱞᱟᱥᱴ ᱨᱮ ᱟᱵᱚᱣᱟᱜ ᱡᱟᱭᱜᱟ ᱫᱤᱠᱩ ᱠᱚ ᱦᱟᱛᱟᱣᱟ᱾ ᱟᱪᱪᱷᱟ, ᱞᱟᱹᱭ ᱢᱮ, ᱪᱟᱞᱟᱣ ᱠᱟᱛᱮ ᱚᱸᱰᱮ ᱪᱮᱫ ᱮᱢ ᱪᱤᱠᱟᱹᱭᱟ? ᱠᱷᱟᱹᱞᱤ ᱢᱤᱴᱤᱝ ᱛᱮᱫ ᱯᱮ ᱢᱤᱴᱤᱝᱟ, ᱪᱟᱞᱟᱣ ᱠᱟᱛᱮ ᱢᱤᱴᱤᱝ, ᱚᱱᱟ ᱢᱤᱴᱤᱝ ᱜᱮᱛᱚ ᱥᱮᱱ ᱡᱟᱣᱨᱟ ᱜᱮ ᱢᱟᱨᱟᱝ ᱡᱤᱱᱤᱥ ᱚᱸᱰᱮ ᱠᱟᱱᱟ᱾ ᱪᱟᱞᱟᱜ ᱠᱟᱱᱟ, ᱱᱚᱰᱮ ᱚᱲᱟᱜ ᱨᱮ ᱡᱚᱢᱟᱜ ᱵᱟᱹᱱᱩᱜ ᱛᱟᱢᱟ, ᱱᱚᱰᱮ ᱪᱮᱫ ᱡᱚᱢᱟᱜ ᱛᱮᱢ ᱥᱮᱱᱚᱜᱼᱟ? ᱤᱱᱟᱹᱜ ᱟᱞᱚᱢ ᱦᱩᱨᱤᱭᱟ, ᱪᱚᱞᱚ, ᱟᱢ ᱦᱚᱸ ᱥᱚᱡᱷᱮ ᱢᱮ, ᱟᱢ ᱦᱚᱸᱧ ᱤᱫᱤ ᱛᱚᱨᱟ ᱢᱮᱭᱟ᱾ ᱪᱟᱞᱟᱣ ᱵᱟᱝ ᱦᱩᱭᱩᱜᱼᱟ᱾ ᱤᱧ ᱫᱚᱧ ᱪᱟᱞᱟᱜ ᱜᱮᱭᱟ᱾ ᱚᱠᱚᱭ ᱦᱚᱸ ᱵᱟᱝ ᱛᱟᱞᱟᱝ᱾ ᱦᱤᱡᱩᱜ ᱠᱷᱟᱱᱮᱢ ᱦᱤᱡᱩᱜ ᱢᱮ, ᱵᱟᱝᱠᱷᱟᱱ ᱟᱞᱚᱢ ᱦᱤᱡᱩᱜᱼᱟ᱾ ᱪᱟᱞᱟᱣ ᱮᱱᱟᱹᱧ᱾ ᱟᱞᱚ ᱛᱟᱢᱟ᱾ ᱠᱟᱛᱷᱟ ᱜᱮ ᱵᱟᱠᱚ ᱟᱸᱡᱚᱢᱟ᱾ ᱚᱲᱟᱜ ᱨᱮᱢᱟ ᱠᱟᱹᱢᱤ ᱫᱷᱚᱱᱫᱟ ᱵᱟᱹᱱᱩᱜ ᱠᱟᱜ, ᱠᱷᱟᱹᱴᱩᱣᱟᱹ ᱢᱟ ᱫᱟᱹᱲ ᱤᱫᱤ ᱠᱮᱜᱼᱟᱭ᱾ ᱦᱤᱡᱩᱜ ᱢᱮ, ᱛᱮᱦᱮᱧ ᱱᱟᱞᱟ ᱮᱢᱟᱢ ᱠᱟᱱᱟ᱾ ᱥᱟᱱᱟᱢ ᱠᱚᱴᱷᱮᱱ ᱱᱮᱦᱚᱨ, ᱫᱩᱲᱩᱵ ᱨᱮ ᱵᱚᱱ ᱫᱷᱩᱨᱟᱹᱣᱟ᱾ ᱟᱵᱚᱨᱮᱱ ᱢᱟᱹᱫᱟᱹᱲᱤ ᱠᱚ ᱵᱚᱭᱦᱟ ᱠᱚᱴᱷᱮᱱ ᱱᱮᱦᱚᱨ ᱜᱷᱟᱱᱴᱟ ᱵᱟᱲᱮ ᱫᱷᱚᱨᱚᱢ ᱜᱟᱲ ᱟᱵᱚ᱾ ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ ᱟᱵᱚ᱾ ᱦᱮᱞᱳ᱾ ᱟᱪᱪᱷᱟ᱾ ᱠᱮᱱᱫᱨᱚ ᱥᱚᱨᱠᱟᱨ DVC project ᱠᱚ ᱣᱟᱯᱟᱥ ᱞᱮᱱᱟ ᱦᱳᱜᱟ᱾ ᱠᱮᱱᱫᱨᱚ ᱥᱚᱨᱠᱟᱨ DVC power plant project ᱠᱚ ᱣᱟᱯᱟᱥ ᱞᱮᱱᱟ ᱦᱳᱜᱟ᱾ ᱞᱩᱜᱩ ᱵᱟᱵᱟ ᱠᱚᱞᱮ ᱨᱮ ᱢᱮᱱᱟᱜ ᱵᱚᱱᱟ, ᱞᱩᱜᱩ ᱟᱭᱳᱣᱟᱜ ᱜᱩᱸᱜᱩᱫ ᱨᱮ ᱢᱮᱱᱟᱜ ᱵᱚᱱᱟ᱾ ᱛᱮᱦᱮᱧ ᱱᱚᱣᱟ ᱫᱷᱚᱨᱚᱢ ᱜᱟᱲ ᱨᱮ ᱟᱵᱚ ᱫᱷᱚᱨᱚᱢ ᱫᱟᱲᱮ ᱧᱟᱢ ᱞᱟᱹᱜᱤᱫ ᱵᱚᱱ ᱦᱮᱡ ᱟᱠᱟᱱᱟ᱾ ᱡᱟᱦᱟᱸ ᱛᱤᱱ ᱵᱷᱳᱨ ᱵᱟᱹᱭᱨᱤ ᱠᱚᱣᱟᱜ ᱵᱟᱹᱲᱤᱡ ᱱᱚᱡᱚᱨ ᱟᱵᱚᱣᱟᱜ ᱫᱷᱚᱨᱚᱢ ᱜᱟᱲ ᱠᱷᱚᱱ ᱟᱹᱣᱨᱤ ᱥᱟᱦᱟᱜᱼᱟ, ᱱᱚᱣᱟ ᱯᱨᱚᱡᱮᱠᱴ ᱟᱹᱣᱨᱤ ᱨᱟᱫᱚᱜ ᱦᱟᱹᱵᱤᱡ ᱟᱵᱚ ᱞᱟᱹᱲᱦᱟᱹᱭ ᱟᱨ ᱡᱤᱛᱠᱟᱹᱨᱚᱜ ᱨᱮᱭᱟᱜ ᱱᱚᱰᱮ ᱟᱵᱚ ᱠᱤᱨᱟᱹ ᱵᱚᱱ ᱦᱟᱛᱟᱣᱟ᱾ ᱟᱨ ᱫᱷᱚᱨᱚᱢ ᱴᱷᱮᱱ ᱵᱚᱱ ᱱᱮᱦᱚᱨᱚᱜᱼᱟ᱾ ᱪᱩᱠ ᱡᱟᱦᱮᱨ ᱦᱟᱢᱟᱨᱟ ᱦᱟᱭ᱾ ᱢᱟᱨᱟᱝ ᱵᱩᱨᱩ ᱯᱚᱨᱮᱥᱱᱟᱛᱷ ᱪᱩᱠ ᱡᱟᱦᱮᱨ ᱦᱟᱢᱟᱨᱟ ᱦᱟᱭ᱾ ᱢᱟᱨᱟᱝ ᱵᱩᱨᱩ ᱞᱩᱜᱩ ᱵᱩᱨᱩ ᱠᱚ ᱟᱹᱫᱤᱵᱟᱹᱥᱤ ᱠᱚ ᱜᱮᱡᱮᱴ ᱱᱳᱴᱤᱯᱷᱤᱠᱮᱥᱚᱱ ᱡᱚᱞᱫᱤ ᱠᱟᱨᱚ᱾ ᱢᱟᱨᱟᱝ ᱵᱩᱨᱩ ᱞᱩᱜᱩ ᱵᱩᱨᱩ ᱠᱚ ᱟᱹᱫᱤᱵᱟᱹᱥᱤ ᱠᱚ ᱜᱮᱡᱮᱴ ᱱᱳᱴᱤᱯᱷᱤᱠᱮᱥᱚᱱ ᱡᱚᱞᱫᱤ ᱠᱟᱨᱚ᱾ यूनिफॉर्म सिविल कोड आदिवासियों पर नहीं चलेगा। नहीं चलेगा, नहीं चलेगा। सिविल कोड चलेगा। नहीं चलेगा, नहीं चलेगा। सिविल कोड आदिवासियों पर नहीं चलेगा। नहीं चलेगा। ᱫᱟᱫᱟ, ᱦᱟᱯᱮ ᱠᱟᱹᱴᱤᱡ ᱞᱟᱝ ᱡᱤᱨᱟᱹᱣ ᱧᱚᱜᱚᱜᱼᱟ᱾ ᱞᱩᱜᱩ ᱵᱩᱨᱩ ᱨᱮᱦᱚᱸ ᱤᱱᱟᱹᱜ ᱮᱢ ᱛᱟᱲᱟᱢ ᱦᱚᱪᱚ ᱠᱮᱫᱟ, ᱱᱚᱰᱮ ᱦᱚᱸ ᱤᱱᱟᱹᱜ ᱞᱟᱝ ᱛᱟᱲᱟᱢᱟ᱾ ᱠᱟᱹᱴᱤᱡ ᱞᱟᱝ ᱫᱩᱲᱩᱵ ᱡᱤᱨᱟᱹᱣ ᱧᱚᱜᱚᱜᱼᱟ᱾ ᱦᱳᱭ, ᱱᱤᱭᱟᱹ ᱡᱚᱲᱯᱟᱲᱟ ᱟᱹᱛᱩ ᱞᱟᱝ ᱯᱟᱨᱚᱢ ᱞᱮᱠᱷᱟᱱ ᱜᱮ ᱟᱵᱚ ᱟᱹᱛᱩ ᱞᱟᱝ ᱥᱮᱴᱮᱨᱟ᱾ ᱦᱳᱭ, ᱟᱫᱚ ᱢᱤᱫ ᱜᱷᱟᱹᱲᱤᱡ ᱞᱟᱝ ᱫᱩᱲᱩᱵ ᱡᱤᱨᱟᱹᱜᱼᱟ, ᱟᱫᱚ ᱪᱟᱞᱟᱣ ᱠᱷᱟᱱ ᱪᱟᱞᱟᱜ ᱱᱟᱥᱮᱱᱟᱜ ᱠᱟᱹᱴᱤᱡ ᱪᱟᱞᱟᱝ᱾ ᱴᱷᱤᱠ ᱜᱮᱭᱟ, ᱛᱚᱵᱮ ᱛᱟᱦᱞᱮ ᱫᱩᱲᱩᱵ ᱫᱩᱲᱩᱵ ᱧᱚᱜᱚᱜᱼᱟ᱾ ᱱᱚᱰᱮ ᱜᱮ᱾ ᱱᱚᱰᱮ ᱜᱮᱞᱟᱝ ᱫᱩᱲᱩᱵᱼᱟ, ᱱᱚᱰᱮ ᱜᱮ᱾ ᱢᱤᱫ ᱜᱷᱟᱹᱲᱤᱡ ᱞᱟᱝ ᱫᱩᱲᱩᱵ ᱡᱤᱨᱟᱹᱜᱼᱟ, ᱡᱟᱹᱥᱛᱤ ᱵᱟᱝ᱾ ᱪᱮᱞᱮ ᱠᱩᱱᱩ ᱵᱟᱹᱵᱩ, ᱧᱮᱞ ᱠᱮᱫ ᱠᱚᱣᱟᱢ ᱛᱤᱱᱟᱹᱜ ᱦᱚᱲ ᱠᱚ ᱡᱟᱣᱨᱟ ᱟᱠᱟᱱᱟ? ᱧᱮᱞ ᱠᱮᱫ ᱠᱚᱣᱟᱧ, ᱧᱮᱞ ᱠᱮᱫ ᱠᱚᱣᱟᱧ, ᱟᱹᱰᱤ ᱰᱷᱮᱨ ᱦᱚᱲ ᱫᱚ᱾ ᱱᱤᱭᱟᱹ ᱫᱷᱟᱣ ᱜᱮ ᱱᱟᱣᱟᱢ ᱥᱮᱱ ᱟᱠᱟᱱᱟ, ᱪᱮᱫ ᱞᱮᱠᱟᱢ ᱵᱩᱡᱷᱟᱹᱣ ᱠᱮᱫ? ᱢᱟ ᱞᱟᱹᱭ ᱢᱮᱥᱮ᱾ ᱵᱮᱥ, ᱵᱮᱥ ᱤᱧ ᱵᱩᱡᱷᱟᱹᱣ ᱠᱮᱜᱼᱟ, ᱵᱷᱟᱹᱜᱤᱢ ᱤᱫᱤ ᱠᱮᱫ ᱛᱤᱧ ᱧᱮᱞ ᱠᱚᱣᱟ, ᱟᱨ ᱚᱱᱠᱟ ᱦᱚᱲ ᱠᱚ ᱡᱟᱣᱨᱟᱜ ᱠᱟᱱᱟ ᱢᱮᱱᱛᱮ ᱤᱧ ᱫᱚ ᱱᱤᱭᱟᱹ ᱫᱷᱟᱣ ᱟᱢᱮᱢ ᱤᱫᱤ ᱠᱤᱫᱤᱧ ᱛᱤᱧ ᱵᱟᱲᱟᱭ ᱠᱮᱜᱼᱟ᱾ ᱤᱧᱤᱧ ᱞᱟᱹᱭᱮᱜᱼᱟ ᱯᱟᱞᱮ ᱟᱵᱚᱨᱮᱱ ᱠᱚ ᱟᱵᱚ ᱟᱹᱛᱩ ᱠᱚᱨᱮᱱ ᱵᱟᱠᱚ ᱪᱟᱞᱟᱣ ᱵᱟᱲᱟᱜᱼᱟ ᱥᱮ, ᱟᱫᱚ ᱤᱧᱤᱧ ᱞᱟᱹᱭᱮᱜᱼᱟ ᱯᱟᱞᱮ ᱵᱟᱠᱚ ᱡᱟᱣᱨᱟᱜ ᱜᱮᱭᱟ, ᱚᱱᱠᱟ ᱠᱚ ᱡᱟᱣᱨᱟᱜ ᱠᱟᱱᱟ ᱢᱮᱱᱛᱮ ᱚᱠᱚᱭ ᱵᱟᱲᱟᱭᱟ᱾ ᱟᱵᱚ ᱱᱚᱛᱮᱱ ᱦᱚᱲ ᱫᱚ ᱠᱚᱢ ᱠᱚ ᱥᱮᱱᱚᱜ ᱠᱟᱱᱟ᱾ ᱥᱮᱱᱚᱜ ᱠᱟᱱᱟ᱾ ᱟᱹᱰᱤ ᱧᱮᱞᱮᱫ ᱠᱚᱣᱟ ᱦᱟᱱᱮ ᱵᱟᱝᱞᱟᱫᱮᱥ, ᱱᱮᱯᱟᱞ, ᱱᱮᱯᱟᱞ, ᱦᱮᱸ, ᱜᱚᱴᱟ ᱨᱮ, ᱟᱨ ᱜᱚᱴᱟ ᱨᱮ᱾ ᱟᱥᱟᱢ ᱠᱚ ᱥᱮᱫ ᱨᱮᱱ ᱦᱚᱲ ᱠᱚ ᱡᱟᱣᱨᱟ ᱟᱠᱟᱱᱟ᱾ ᱠᱚᱲᱟ ᱛᱮ ᱠᱩᱲᱤ ᱛᱮᱠᱚ ᱦᱮᱡ ᱟᱠᱟᱱᱟ᱾ ᱦᱮᱡ ᱟᱠᱟᱱᱟ, ᱚᱱᱟᱜᱮ᱾ ᱟᱵᱚᱣᱟᱜ ᱥᱟᱶᱛᱟ ᱞᱟᱹᱜᱤᱫ ᱫᱚ ᱟᱵᱚ ᱱᱚᱛᱮᱱ ᱦᱚᱲ ᱫᱚ ᱱᱟᱥᱮᱱᱟᱜ ᱱᱟᱥᱮᱱᱟᱜ ᱩᱭᱦᱟᱹᱨ ᱜᱮ ᱵᱟᱹᱪᱩᱜ ᱛᱟᱠᱚᱣᱟ᱾ ᱚᱲᱟᱜ ᱨᱮ ᱪᱮᱫ ᱞᱮᱠᱟ ᱠᱚ ᱮᱜᱮᱨᱮᱫ ᱞᱟᱝ ᱛᱟᱦᱮᱸᱫ᱾ ᱦᱮᱸ, ᱦᱮᱸ, ᱚᱱᱟ ᱜᱮᱛᱚ᱾ ᱟᱢ ᱟᱹᱰᱤ ᱡᱳᱨᱮ ᱮᱜᱮᱨ ᱠᱤᱫᱤᱧ ᱫᱚ ᱚᱲᱟᱜ ᱨᱮ᱾ ᱤᱧᱟᱹᱜ ᱞᱟᱹᱭ ᱫᱚ ᱩᱱᱠᱩ ᱦᱚᱸ ᱤᱫᱤ ᱛᱚᱨᱟ ᱞᱮᱠᱚ ᱠᱷᱟᱱ ᱜᱟᱱ ᱠᱚᱜᱼᱟ᱾ ᱧᱮᱞ ᱛᱚᱨᱟ ᱠᱮᱠᱚᱣᱟ ᱠᱚ ᱪᱮᱫ ᱞᱮᱠᱟ ᱱᱚᱛᱮᱱ ᱦᱚᱲ ᱫᱚ ᱵᱟᱠᱚ ᱵᱩᱡᱷᱟᱹᱣᱟ, ᱡᱮᱛᱮᱢ ᱞᱟᱹᱭ ᱟᱠᱚ ᱨᱮᱦᱚᱸ ᱵᱩᱡᱷᱟᱹᱣ ᱠᱮᱜᱼᱟ᱾ ᱟᱫᱚ ᱦᱚᱲ ᱫᱚ ᱵᱟᱠᱚ ᱵᱩᱡᱷᱟᱹᱣ ᱨᱮ, ᱟᱞᱟᱝ ᱨᱮᱱ ᱜᱮ ᱞᱟᱝ ᱤᱫᱤ ᱛᱚᱨᱟ ᱞᱮᱠᱚ ᱠᱷᱟᱱ ᱜᱮ ᱜᱟᱱ ᱠᱚᱜᱼᱟ ᱦᱟᱯᱮ᱾ ᱟᱢ ᱦᱚᱸ ᱵᱟᱹᱦᱩ, ᱤᱧ ᱦᱚᱸ ᱵᱟᱹᱦᱩ ᱞᱟᱝ ᱤᱫᱤ ᱛᱚᱨᱟ ᱞᱮᱠᱚ ᱠᱷᱟᱱ ᱜᱟᱱ ᱠᱚᱜᱼᱟ᱾ ᱟᱹᱰᱤ ᱩᱱᱠᱤᱱ ᱦᱚᱸ ᱤᱱᱟᱹ ᱠᱷᱟᱱ ᱡᱟᱦᱟᱸ ᱛᱤᱥᱚᱜ ᱵᱟᱹᱠᱤᱱ ᱮᱜᱮᱨ ᱠᱮᱞᱟᱝᱟ᱾ ᱱᱚᱜᱼᱚ ᱱᱚᱝᱠᱟ ᱵᱤᱱᱟᱹ ᱟᱫᱚ ᱵᱟᱝ, ᱩᱱᱠᱩ ᱡᱮᱦᱮᱛᱩ ᱟᱵᱚ ᱥᱟᱶᱛᱟ ᱥᱚᱢᱟᱡᱽ ᱠᱟᱛᱷᱟ ᱵᱟᱠᱚ ᱵᱟᱲᱟᱭᱟ ᱥᱮ᱾ ᱦᱳᱭ, ᱚᱱᱟ ᱢᱟᱱᱮ ᱚᱸᱰᱮ ᱧᱮᱞᱮᱜᱼᱟᱢ, ᱢᱟᱱᱮ ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱦᱳᱭ, ᱢᱟᱱᱮ ᱦᱚᱲ ᱵᱩᱨᱩᱫ ᱵᱩᱨᱩᱫ ᱠᱚ ᱡᱟᱣᱨᱟ ᱟᱠᱟᱱᱟ᱾ ᱢᱟᱱᱮ ᱪᱮᱫ, ᱱᱚᱣᱟ ᱠᱚ ᱥᱮᱱᱚᱜ ᱫᱚ ᱢᱟᱱᱮ ᱵᱷᱟᱹᱜᱤ ᱜᱮᱭᱟ, ᱦᱚᱲ ᱜᱮᱥᱮ ᱵᱟᱹᱲᱤᱡ ᱠᱚ ᱞᱟᱹᱭᱟ᱾ ᱦᱳᱭ᱾ ᱛᱮᱦᱮᱧ ᱡᱩᱫᱤ ᱟᱵᱚ ᱞᱩᱜᱩ ᱵᱩᱨᱩ, ᱜᱷᱟᱱᱴᱟ ᱵᱟᱲᱮ, ᱢᱟᱨᱟᱝ ᱵᱩᱨᱩ, ᱦᱮᱸ, ᱱᱚᱣᱟ ᱠᱚ ᱡᱩᱫᱤ ᱵᱚ ᱨᱮᱡ ᱦᱚᱪᱚᱜᱼᱟ ᱥᱮ, ᱦᱳᱭ, ᱢᱟᱱᱮ ᱦᱟᱯᱮᱱ ᱫᱤᱱ ᱨᱮ ᱟᱵᱚᱣᱟᱜ ᱪᱮᱫ ᱱᱟᱢ ᱱᱤᱥᱟᱱ, ᱢᱟᱱᱮ ᱪᱤᱱᱦᱟᱹ ᱯᱚᱨᱤᱪᱚᱭ ᱪᱮᱫ ᱦᱚᱸ ᱵᱟᱭ ᱛᱟᱦᱮᱱᱟ ᱱᱚᱣᱟ ᱞᱟᱹᱭ ᱡᱚᱝ ᱞᱟᱹᱜᱤᱫ ᱟᱵᱚᱣᱟᱜ ᱧᱩᱛᱩᱢ ᱜᱮ ᱵᱟᱝ ᱛᱟᱦᱮᱱᱟ, ᱢᱟᱱᱮ ᱟᱫᱚ ᱚᱱᱟ ᱠᱷᱟᱹᱛᱤᱨ ᱛᱮ ᱥᱮᱱᱚᱜ ᱫᱚ, ᱚᱱᱟᱛᱮ ᱤᱧ ᱫᱚ ᱟᱢ ᱡᱮᱦᱮᱛᱩ ᱵᱟᱢ ᱥᱮᱱ ᱠᱟᱱᱟ, ᱟᱫᱚᱧ ᱞᱟᱹᱭᱟ ᱦᱟᱯᱮ ᱱᱩᱭ ᱨᱮᱦᱚᱸᱧ ᱡᱚᱴᱟᱣ ᱛᱚᱨᱟᱭ ᱠᱟᱭ ᱜᱮ᱾ ᱴᱷᱤᱠ, ᱴᱷᱤᱠ᱾ ᱚᱱᱟ ᱠᱷᱟᱹᱛᱤᱨ ᱛᱮᱜᱤᱧ ᱞᱟᱹᱭᱟᱫ ᱢᱮᱭᱟ ᱤᱫᱤ ᱫᱚ᱾ ᱱᱤᱭᱟᱹ ᱯᱚᱨᱮ ᱡᱟᱦᱟᱸ ᱨᱮᱜᱮ ᱦᱩᱭᱩᱜ ᱥᱟᱱᱛᱟᱲ ᱥᱚᱢᱟᱡᱽ ᱛᱮ ᱪᱮᱫ ᱦᱟᱸᱜ ᱟᱵᱚ ᱱᱚᱝᱠᱟ ᱡᱩᱫᱤ ᱟᱨᱚ ᱦᱩᱭᱩᱜᱼᱟ ᱟᱨ ᱮᱴᱟᱜ ᱠᱚᱨᱮ, ᱤᱧ ᱱᱤᱦᱟᱹᱛ ᱜᱮ ᱤᱫᱤ ᱛᱚᱨᱟᱭ ᱢᱮ, ᱜᱚᱴᱟ ᱜᱤᱧ ᱜᱚᱲᱚ ᱟᱢᱟ᱾ ᱦᱳᱭ, ᱦᱳᱭ, ᱦᱳᱭ᱾ ᱵᱟᱹᱦᱩ ᱛᱟᱠᱚ ᱫᱚᱠᱚ ᱮᱜᱮᱨ ᱜᱮᱭᱟ, ᱩᱱᱠᱩ ᱫᱚ ᱮᱜᱮᱨ ᱦᱚᱪᱚ ᱟᱠᱚ᱾ ᱦᱳᱭ, ᱱᱤᱭᱟᱹ ᱫᱷᱟᱣ ᱯᱚᱨᱮ ᱡᱟᱦᱟᱸ ᱠᱚᱨᱮ ᱦᱩᱭᱩᱜ ᱠᱷᱟᱱ ᱤᱧ ᱤᱫᱤ ᱛᱚᱨᱟ ᱢᱮ, ᱪᱮᱫᱟᱜ ᱩᱱᱫᱤᱱ ᱮᱠᱞᱟ ᱜᱤᱧ ᱥᱮᱱᱚᱜᱼᱟ ᱥᱮ, ᱦᱳᱭ, ᱟᱫᱚ ᱤᱧ ᱦᱚᱸ ᱚᱲᱟᱜ ᱨᱮ ᱫᱤᱱ ᱫᱚᱢᱮ ᱠᱚ ᱮᱜᱮᱨᱤᱧᱟ᱾ ᱦᱳᱭ᱾ ᱛᱟᱯᱚᱨᱮ ᱡᱟᱦᱟᱸ ᱨᱮᱦᱚᱸ ᱠᱚ ᱞᱟᱹᱭᱟ, "ᱱᱩᱭ ᱟᱹᱰᱤ ᱥᱚᱢᱟᱡᱽ ᱮ ᱥᱩᱥᱟᱹᱨᱮᱜᱼᱟ᱾ ᱦᱳᱭ᱾ ᱟᱡ ᱢᱟᱲᱟᱝ ᱵᱟᱝ ᱥᱩᱥᱟᱹᱨᱚᱜ ᱢᱮ, ᱚᱲᱟᱜ ᱠᱚ ᱨᱟᱹᱯᱩᱫ ᱪᱟᱵᱟᱭ ᱛᱮ", ᱢᱟᱱᱮ ᱫᱩᱱᱤᱭᱟᱹ ᱦᱚᱲ ᱫᱩᱱᱤᱭᱟᱹ ᱠᱟᱛᱷᱟ ᱠᱚ ᱞᱟᱹᱭᱟ᱾ ᱞᱟᱹᱭᱟ, ᱦᱳᱭ᱾ ᱮᱱᱛᱮ ᱨᱮᱦᱚᱸ ᱟᱵᱚ ᱥᱚᱢᱟᱡᱽ ᱫᱚ ᱧᱮᱞ ᱦᱩᱭᱩᱜᱼᱟ, ᱟᱵᱚ ᱡᱩᱫᱤ ᱵᱟᱵᱚᱱ ᱧᱮᱞᱟ, ᱦᱳᱭ, ᱟᱵᱚᱣᱟᱜ ᱥᱚᱢᱟᱡᱽ ᱪᱮᱫ ᱫᱤᱠᱩᱭ ᱧᱮᱞᱟ? ᱟᱫᱚ ᱚᱱᱟ ᱜᱮᱛᱚ᱾ ᱟᱫᱚ ᱭᱟ, ᱫᱤᱠᱩ ᱫᱚ ᱪᱮᱫ ᱪᱟᱞᱟᱜ ᱠᱟᱱ ᱛᱟᱭ ᱛᱮ? ᱧᱮᱞᱟ ᱟᱵᱚᱣᱟᱜ ᱥᱚᱢᱟᱡᱽ, ᱩᱱᱠᱩ ᱫᱚ ᱟᱠᱚᱣᱟᱜ ᱥᱚᱢᱟᱡᱽ ᱢᱮᱱᱟᱜ ᱛᱟᱠᱚᱣᱟ᱾ ᱦᱮᱸ᱾ ᱚᱱᱟ ᱠᱷᱟᱹᱛᱤᱨ ᱛᱮ ᱢᱮᱛᱟᱢ ᱠᱟᱱ, ᱱᱚᱣᱟ ᱥᱚᱢᱟᱡᱽ ᱵᱟᱧᱪᱟᱣ ᱞᱮᱱᱟ, ᱟᱵᱚ ᱫᱚᱵᱚᱱ ᱵᱟᱧᱪᱟᱜᱼᱟ᱾ ᱵᱩᱡᱷᱟᱹᱣ ᱠᱮᱜᱼᱟᱢ? ᱚᱸᱰᱮ ᱦᱚᱲᱮᱢ ᱧᱮᱞ ᱠᱮᱫ ᱠᱚᱣᱟ, ᱨᱚᱲ ᱠᱚᱢ ᱟᱸᱡᱚᱢ ᱠᱮᱜᱼᱟ? ᱟᱸᱡᱚᱢ, ᱦᱳᱭ, ᱪᱮᱫ ᱞᱮᱠᱟ ᱢᱟᱹᱭᱤᱠ ᱠᱚᱛᱮ ᱠᱚ ᱵᱷᱟᱥᱚᱱ ᱠᱮᱜᱼᱟ? ᱵᱟᱹᱦᱩ ᱛᱟᱠᱚ ᱫᱚ ᱱᱚᱜᱼᱚ ᱱᱚᱣᱟ ᱠᱷᱟᱹᱛᱤᱨ ᱜᱮᱠᱚ ᱮᱜᱮᱨᱮᱫ ᱞᱟᱝᱟ᱾ ᱱᱚᱜᱼᱚᱭ ᱡᱟᱦᱟᱸ ᱤᱧ ᱚᱠᱟᱧ ᱟᱸᱡᱚᱢ ᱟᱹᱜᱩ ᱠᱮᱫ ᱫᱚ, ᱚᱱᱮ ᱚᱱᱟᱴᱟᱜ ᱜᱮ ᱵᱟᱞᱟᱝ ᱵᱩᱡᱷᱟᱹᱣ ᱦᱚᱪᱚ ᱟᱠᱟᱫ ᱠᱚᱣᱟ᱾ ᱚᱱᱟ ᱡᱩᱫᱤ ᱞᱟᱝ ᱵᱩᱡᱷᱟᱹᱣ ᱦᱚᱪᱚ ᱠᱚᱣᱟ᱾ ᱚᱱᱟ ᱫᱚ ᱴᱷᱤᱠ ᱠᱟᱛᱷᱟ ᱜᱮᱢ ᱞᱟᱹᱭ ᱠᱟᱜᱼᱟ᱾ ᱢᱟᱱᱮ ᱪᱮᱫ? ᱟᱵᱚ ᱫᱚ ᱞᱩᱜᱩ ᱵᱩᱨᱩ ᱪᱮᱫ ᱠᱷᱟᱹᱛᱤᱨ ᱵᱚᱱ ᱥᱮᱱᱚᱜ ᱠᱟᱱᱟ, ᱵᱟᱠᱚ ᱵᱟᱲᱟᱭ ᱟᱠᱟᱜᱼᱟ᱾ ᱵᱟᱠᱚ ᱵᱟᱲᱟᱭ ᱟᱠᱟᱜᱼᱟ᱾ ᱱᱚᱰᱮ ᱵᱟᱧᱪᱟᱣ ᱵᱚᱱ ᱪᱤᱠᱟᱹᱛᱮ, ᱵᱟᱠᱚ ᱵᱟᱲᱟᱭ ᱟᱠᱟᱜᱼᱟ᱾ ᱟᱠᱟᱜᱼᱟ, ᱦᱳᱭ᱾ ᱟᱫᱚ ᱚᱸᱰᱮ ᱫᱚ ᱦᱩᱭᱩᱜ ᱠᱟᱱᱟ, ᱞᱩᱜᱩ ᱵᱩᱨᱩ, ᱞᱩᱜᱩ ᱟᱭᱳ ᱫᱚ, ᱦᱳᱭ, ᱟᱵᱚ ᱫᱮᱵᱽᱜᱩᱱ ᱠᱚ, ᱦᱳᱭ, ᱢᱟᱱᱮ ᱥᱮᱫᱟᱭ ᱡᱩᱜᱽ ᱨᱮ ᱦᱟᱸᱜ, ᱫᱮᱵᱽᱜᱩᱱ ᱠᱚ, ᱦᱳᱭ, ᱢᱟᱱᱮ ᱪᱮᱫ, ᱪᱮᱛᱟᱱ ᱫᱤᱥᱚᱢ ᱠᱷᱚᱱ ᱠᱚ ᱟᱬᱜᱚ ᱦᱮᱡ ᱠᱟᱛᱮ, ᱦᱳᱭ, ᱚᱸᱰᱮ 12 ᱥᱤᱧ 12 ᱧᱤᱫᱟᱹ ᱚᱸᱰᱮ ᱠᱚ ᱟᱪᱟᱨ ᱞᱮᱜᱼᱟ ᱠᱚ, ᱵᱤᱪᱟᱹᱨ ᱞᱮᱜᱼᱟ ᱠᱚ᱾ ᱞᱩᱜᱩ ᱵᱩᱨᱩ ᱨᱮ᱾ ᱦᱳᱭ, ᱚᱸᱰᱮ ᱫᱚ ᱫᱚᱨᱵᱟᱨ ᱪᱚᱴᱟᱱᱤ ᱠᱚ ᱵᱟᱝ, ᱦᱳᱭ, ᱦᱳᱭ, ᱚᱸᱰᱮ ᱠᱚ ᱫᱩᱯᱲᱩᱵ ᱞᱮᱱ ᱛᱟᱦᱮᱸᱫ᱾ ᱦᱳᱭ, ᱚᱸᱰᱮ ᱜᱮ 12 ᱧᱤᱫᱟᱹ 12 ᱥᱤᱧ ᱚᱸᱰᱮ ᱜᱮᱠᱚ ᱫᱩᱯᱲᱩᱵ ᱞᱮᱱ ᱛᱟᱦᱮᱸᱫ ᱦᱚᱲ ᱟᱪᱟᱨ᱾ ᱱᱚᱰᱮ ᱞᱮᱯᱮᱡ ᱫᱷᱤᱨᱤ ᱫᱟᱨᱮ ᱵᱩᱴᱟᱹ ᱨᱮ, ᱛᱟᱯᱚᱨᱮ ᱫᱩᱜᱽᱫᱷᱟᱹ ᱵᱟᱲᱮ, ᱠᱷᱚᱫᱮ ᱢᱟᱛᱠᱚᱢ, ᱱᱚᱜᱼᱚ ᱱᱚᱣᱟ ᱫᱟᱨᱮ ᱵᱩᱴᱟᱹ ᱠᱚᱨᱮ ᱢᱟᱱᱮ 12 ᱥᱤᱧ 12 ᱧᱤᱫᱟᱹ ᱚᱸᱰᱮ ᱠᱚ ᱵᱤᱪᱟᱹᱨ ᱟᱠᱟᱫᱼᱟ ᱠᱚ, ᱟᱪᱟᱨ ᱟᱠᱟᱫᱼᱟ ᱠᱚ᱾ ᱟᱪᱟᱨ ᱟᱠᱟᱫᱼᱟ᱾ ᱛᱟᱯᱚᱨᱮ ᱚᱱᱟ ᱥᱟᱹᱨᱤ ᱥᱟᱨᱡᱚᱢ ᱫᱟᱨᱮ ᱵᱩᱴᱟᱹ ᱨᱮᱱᱟᱜ ᱠᱟᱛᱷᱟ ᱠᱚ ᱜᱚᱴᱟ ᱠᱮᱜᱼᱟ ᱡᱮ ᱢᱟᱱᱮ ᱟᱵᱚ ᱥᱚᱢᱟᱡᱽ ᱨᱮ ᱵᱟᱯᱞᱟᱜ ᱨᱮᱭᱟᱜ, ᱵᱷᱟᱸᱰᱟᱱ ᱨᱮᱭᱟᱜ ᱪᱮᱫ ᱞᱮᱠᱟ ᱵᱮᱵᱷᱟᱨ ᱛᱟᱵᱚᱱ, ᱢᱟᱱᱮ ᱪᱷᱩᱛ ᱪᱷᱟᱹᱴᱭᱟᱹᱨ ᱮᱢᱟᱱ ᱠᱚ, ᱡᱷᱚᱛᱚ ᱨᱤᱛᱤ ᱱᱤᱛᱤ ᱪᱮᱫ ᱞᱮᱠᱟ ᱵᱚᱱ ᱛᱟᱦᱮᱱᱟ, ᱚᱸᱰᱮ ᱠᱷᱚᱱ ᱜᱮ ᱱᱚᱣᱟ ᱫᱚ ᱮᱛᱚᱦᱚᱵ ᱟᱠᱟᱱᱟ᱾ ᱚᱱᱟ ᱟᱵᱚᱨᱮᱱ ᱦᱚᱲ ᱱᱩᱠᱩ ᱫᱚ ᱵᱟᱠᱚ ᱵᱟᱲᱟᱭᱟ᱾ ᱵᱟᱲᱟᱭᱟ, ᱦᱮᱸ᱾ ᱚᱱᱟᱛᱮ ᱱᱚᱣᱟ ᱫᱚ, ᱱᱚᱣᱟ ᱡᱩᱜᱽ ᱨᱮᱭᱟᱜ ᱫᱚ ᱚᱱᱟ ᱫᱚ ᱫᱷᱚᱨᱚᱢ ᱜᱟᱲ ᱠᱟᱱ ᱛᱟᱵᱚᱱᱟ᱾ ᱦᱳᱭ᱾ ᱪᱮᱫ ᱞᱮᱠᱟ ᱢᱟᱱᱮ ᱫᱤᱠᱩ ᱠᱚ ᱱᱚᱰᱮ ᱯᱚᱨᱤ ᱢᱚᱱᱫᱤᱨ ᱢᱤᱫᱴᱟᱝ ᱦᱮᱱᱟᱜ ᱛᱟᱠᱚᱣᱟ, ᱦᱮᱸ, ᱚᱱᱟ᱾ ᱢᱚᱠᱟ ᱢᱚᱥᱡᱤᱫ ᱪᱮᱫ ᱞᱮᱠᱟ ᱢᱚᱠᱟ ᱢᱚᱫᱤᱱᱟ ᱢᱮᱱᱟᱜ ᱛᱟᱠᱚᱣᱟ ᱱᱩᱠᱩ ᱯᱟᱴᱷᱟᱱ ᱠᱚᱣᱟᱜ᱾ ᱦᱮᱸ᱾ ᱟᱨᱦᱚᱸ ᱚᱢᱨᱤᱛᱥᱚᱨ ᱨᱮ ᱢᱮᱱᱟᱜᱼᱟ ᱥᱚᱨᱱᱚ ᱢᱚᱱᱫᱤᱨ, ᱚᱱᱟ ᱫᱚ ᱥᱤᱠᱷ ᱫᱷᱚᱨᱢᱚ ᱠᱚᱣᱟᱜ᱾ ᱚᱱᱠᱟ ᱜᱮ ᱠᱷᱨᱤᱥᱴᱟᱱ ᱠᱚᱣᱟᱜ ᱯᱚᱯ, ᱚᱱᱟ ᱯᱟᱞᱮᱥᱴᱟᱭᱤᱱ, ᱚᱸᱰᱮ ᱡᱮᱨᱩᱡᱟᱞᱮᱢ ᱨᱮ ᱢᱮᱱᱟᱜᱼᱟ᱾ ᱢᱟᱱᱮ ᱱᱚᱜᱼᱚ ᱱᱚᱝᱠᱟ, ᱦᱳᱭ, ᱱᱚᱣᱟ ᱫᱚ ᱫᱷᱚᱨᱢᱚ ᱥᱛᱷᱟᱱ ᱠᱟᱱ ᱛᱟᱠᱚᱣᱟ᱾ ᱦᱳᱭ, ᱦᱳᱭ᱾ ᱚᱱᱠᱟ ᱜᱮ ᱟᱵᱚ ᱟᱹᱫᱤᱢ ᱠᱚᱣᱟᱜ, ᱟᱵᱚ ᱥᱟᱱᱛᱟᱲ ᱠᱚᱣᱟᱜ ᱱᱚᱰᱮ ᱞᱩᱜᱩ ᱵᱩᱨᱩ ᱠᱟᱱᱟ᱾ ᱟᱫᱚ ᱚᱱᱟᱜᱮ, ᱚᱱᱟ ᱞᱩᱜᱩ ᱵᱩᱨᱩ ᱡᱩᱫᱤ ᱫᱤᱠᱩ ᱠᱚ ᱤᱫᱤ ᱛᱟᱵᱚᱱᱟ, ᱟᱵᱚᱣᱟᱜ ᱢᱟᱱᱮ ᱢᱮᱱ ᱡᱟᱭᱜᱟ ᱜᱮ, ᱛᱚᱵᱮ ᱪᱮᱫ ᱪᱤᱠᱟᱹᱜᱼᱟ? ᱚᱸᱰᱮ ᱚᱱᱟᱜᱮ, ᱚᱸᱰᱮ ᱛᱮᱦᱮᱧ ᱡᱩᱫᱤ ᱱᱩᱠᱩ ᱚᱱᱟ ᱯᱟᱣᱟᱨ ᱯᱞᱟᱱᱴ ᱠᱚ ᱵᱮᱱᱟᱣ ᱮᱫᱟ, ᱚᱠᱟ ᱦᱟᱭᱰᱨᱳ ᱯᱟᱣᱟᱨ ᱯᱞᱟᱱᱴ, ᱚᱸᱰᱮ ᱡᱩᱫᱤ ᱠᱚ ᱵᱮᱱᱟᱣ ᱞᱮᱠᱷᱟᱱ, ᱟᱵᱚ ᱚᱱᱟ ᱞᱩᱜᱩ ᱵᱩᱨᱩ ᱫᱚ ᱯᱩᱨᱟᱹ ᱫᱟᱜ ᱛᱮ ᱰᱩᱵᱩᱡᱚᱜᱼᱟ᱾ ᱢᱟᱱᱮ ᱟᱵᱚᱣᱟᱜ ᱫᱷᱚᱨᱚᱢ ᱜᱟᱲ ᱫᱚ ᱯᱩᱨᱟᱹ ᱱᱚᱥᱴᱚ ᱩᱛᱟᱹᱨᱚᱜᱼᱟ᱾ ᱚᱱᱟ ᱦᱚᱸ ᱱᱩᱠᱩ ᱟᱵᱚᱨᱮᱱ ᱦᱚᱲ ᱵᱟᱠᱚ ᱵᱟᱲᱟᱭ ᱟᱠᱟᱫᱼᱟ᱾ ᱦᱳᱭ᱾ ᱟᱵᱚᱣᱟᱜ ᱫᱷᱚᱨᱚᱢ ᱜᱟᱲ ᱱᱚᱥᱴᱚ ᱞᱮᱱᱠᱷᱟᱱ ᱫᱚ ᱟᱵᱚᱣᱟᱜ ᱡᱟᱹᱛᱤ ᱫᱷᱚᱨᱚᱢ ᱡᱷᱚᱛᱚᱱᱟᱜ ᱟᱫᱚᱜ ᱛᱟᱵᱚᱱᱟ᱾ ᱵᱩᱡᱷᱟᱹᱣ ᱠᱮᱜᱼᱟᱢ? ᱮᱴᱟᱜ ᱡᱟᱹᱛᱤ ᱠᱚ ᱪᱮᱫ ᱞᱮᱠᱟ ᱟᱠᱚᱣᱟᱜ ᱫᱷᱚᱨᱚᱢ ᱵᱟᱧᱪᱟᱣ ᱞᱟᱹᱜᱤᱫ ᱪᱮᱫ ᱞᱮᱠᱟ ᱯᱩᱨᱤ ᱨᱮ ᱫᱤᱱ ᱠᱚ ᱦᱤᱡᱩᱜ ᱠᱟᱱᱟ, ᱦᱤᱱᱫᱩ ᱫᱷᱚᱨᱚᱢ ᱠᱚ ᱵᱟᱢ ᱧᱮᱞᱮᱫ ᱠᱚᱣᱟ? ᱦᱳᱭ, ᱦᱳᱭ᱾ ᱚᱱᱟᱜᱮ᱾ ᱟᱫᱚ ᱚᱱᱠᱟ ᱜᱮ ᱟᱵᱚ ᱦᱚᱸ ᱱᱚᱣᱟ ᱫᱚ ᱵᱟᱧᱪᱟᱣ ᱦᱩᱭ ᱟᱵᱚᱱᱟ᱾ ᱦᱩᱭ ᱟᱵᱚᱱᱟ᱾ ᱟᱨ ᱵᱟᱧᱪᱟᱣ ᱜᱮᱭᱟᱵᱚᱱ᱾ ᱦᱳᱭ, ᱟᱵᱚ ᱵᱟᱵᱚᱱ ᱵᱟᱲᱟᱭᱟ, ᱟᱵᱚᱨᱮᱱ ᱦᱚᱲ ᱢᱟ ᱟᱵᱚ ᱫᱷᱚᱨᱚᱢ ᱥᱮ ᱠᱚᱨᱚᱢ ᱥᱮ ᱪᱮᱫ ᱛᱟᱵᱚᱱ, ᱟᱵᱚᱨᱮᱱ ᱦᱚᱲ ᱚᱱᱟ ᱵᱟᱠᱚ ᱵᱟᱲᱟᱭᱟ᱾ ᱵᱩᱡᱷᱟᱹᱣ ᱠᱮᱜᱼᱟᱢ? ᱟᱪᱪᱷᱟ, ᱴᱷᱤᱠ ᱜᱮᱭᱟ, ᱚᱱᱟᱜᱮ ᱟᱞᱟᱝ ᱪᱟᱞᱟᱣ ᱠᱟᱛᱮ ᱵᱟᱹᱦᱩ ᱛᱟᱠᱚ ᱞᱟᱝ ᱵᱩᱡᱷᱟᱹᱣ ᱟᱠᱚᱣᱟ᱾ ᱦᱳᱭ, ᱚᱱᱟᱜᱮ ᱦᱟᱸᱜ ᱞᱟᱝ ᱵᱩᱡᱷᱟᱹᱣ ᱟᱠᱚᱣᱟ᱾ ᱵᱩᱡᱷᱟᱹᱣ ᱠᱮᱜᱼᱟᱢ? ᱦᱮᱸ, ᱦᱚᱯᱚᱱ ᱫᱟ, ᱛᱤᱨᱮᱢ ᱦᱮᱡ ᱟᱠᱟᱱᱟ? ᱦᱮᱸ, ᱚᱱᱟ ᱵᱟᱡᱟᱨ ᱠᱷᱚᱱᱤᱧ ᱪᱟᱞᱟᱣ ᱞᱮᱱ ᱛᱟᱦᱮᱸᱫ᱾ ᱚ ᱦᱚᱸ᱾ ᱦᱚᱞᱟ ᱢᱟᱦᱱᱫᱮᱨ ᱦᱤᱞᱳᱜ ᱠᱷᱚᱱ ᱞᱤᱧ ᱯᱟᱸᱡᱟ ᱵᱟᱲᱟᱭᱮᱫ ᱢᱮ ᱛᱟᱦᱮᱸᱫ᱾ ᱦᱚᱸ᱾ ᱟᱫᱚ ᱞᱩᱜᱩᱵᱩᱨᱩ ᱞᱤᱧ ᱤᱫᱤ ᱛᱚᱨᱟ ᱠᱮᱢᱟ ᱟᱨᱠᱤ᱾ ᱦᱚᱸ, ᱦᱚᱸ᱾ ᱟᱫᱚ ᱚᱸᱰᱮ ᱞᱩᱜᱩᱵᱩᱨᱩ ᱨᱮ ᱚᱱᱟ ᱦᱟᱭᱰᱨᱳ ᱤᱞᱮᱠᱴᱨᱤᱠ ᱯᱟᱣᱟᱨ ᱯᱞᱟᱱᱴ ᱚᱸᱰᱮ ᱠᱚ ᱵᱟᱹᱭᱥᱟᱹᱣᱮᱫ ᱫᱚ᱾ ᱦᱮᱸ᱾ ᱟᱫᱚ ᱚᱱᱟ ᱵᱤᱨᱩᱫᱽ ᱨᱮᱜᱮ ᱢᱤᱫᱴᱟᱝ ᱚᱸᱰᱮ ᱨᱟᱞᱤ ᱛᱟᱦᱮᱸ ᱞᱮᱱ ᱛᱟᱦᱮᱸᱫ, ᱢᱤᱪᱷᱤᱞ ᱛᱟᱦᱮᱸ ᱞᱮᱱ ᱛᱟᱦᱮᱸᱫ᱾ ᱟᱫᱚ ᱟᱢ ᱢᱟ ᱵᱟᱹᱞᱤᱧ ᱧᱟᱢ ᱞᱮᱫ ᱢᱮᱭᱟ, ᱚᱱᱟᱜᱮ᱾ ᱤᱫᱤ ᱛᱚᱨᱟ ᱠᱮᱢᱟ ᱞᱤᱧ ᱦᱩᱱᱟᱹᱝ ᱧᱟᱢ ᱞᱮᱱᱠᱷᱟᱱ ᱞᱤᱧ᱾ ᱦᱳᱭ, ᱚᱱᱟ ᱞᱩᱜᱩᱵᱩᱨᱩ ᱠᱟᱛᱷᱟ ᱚᱠᱚᱭ ᱫᱤᱠᱩ ᱠᱚ ᱚᱠᱟ ᱞᱮᱠᱟ ᱜᱚᱱᱰᱚᱜᱳᱞ ᱦᱩᱭᱱᱟ? ᱦᱳᱭ, ᱦᱳᱭ, ᱜᱚᱱᱰᱚᱜᱳᱞ ᱞᱟᱜᱟ ᱠᱮᱫ ᱠᱚᱣᱟᱞᱮ᱾ ᱦᱮᱸ? ᱚᱸᱰᱮ ᱟᱵᱚ ᱠᱚ ᱨᱮᱡ ᱪᱟᱵᱟᱭᱮᱫ ᱵᱚᱱᱟ, ᱟᱵᱚᱣᱟᱜ ᱫᱷᱚᱨᱚᱢ ᱜᱟᱲ ᱡᱷᱚᱛᱚ ᱠᱚ ᱢᱟᱞᱚᱴ ᱪᱟᱵᱟᱭᱮᱫᱼᱟ ᱫᱤᱠᱩ᱾ ᱤᱧ ᱦᱚᱸᱧ ᱟᱸᱡᱚᱢ ᱢᱚᱱᱫᱤᱨ ᱦᱚᱸ ᱚᱸᱰᱮ ᱠᱚ ᱵᱮᱱᱟᱣᱮᱫᱼᱟ ᱢᱤᱫᱴᱟᱝ᱾ ᱦᱚᱸ, ᱦᱚᱸ᱾ ᱟᱫᱚ ᱚᱱᱟ ᱠᱚᱜᱮ ᱦᱩᱛᱠᱟᱹᱢ ᱵᱚᱱ ᱥᱮᱱ ᱠᱚᱜᱼᱟ ᱱᱚᱛᱮ ᱠᱷᱚᱱ, ᱟᱵᱚ ᱱᱚᱛᱮᱱ ᱦᱚᱲ ᱢᱟ ᱵᱟᱠᱚ ᱥᱮᱱᱚᱜ ᱠᱟᱱᱟ ᱥᱮᱱ ᱦᱚᱸ, ᱟᱫᱚ ᱟᱢ ᱜᱮ ᱚᱱᱟ ᱛᱮᱞᱤᱧ ᱯᱟᱸᱡᱟ ᱵᱟᱲᱟᱭᱮᱫ ᱢᱮ ᱛᱟᱦᱮᱸᱫ᱾ ᱵᱟᱝ, ᱪᱟᱞᱟᱣ ᱫᱚᱵᱚᱱ ᱪᱟᱞᱟᱜᱼᱟ, ᱠᱚᱲᱟ ᱠᱚ ᱟᱨᱦᱚᱸ ᱡᱚᱴᱟᱣ ᱧᱚᱜ ᱠᱚᱵᱚᱱ ᱪᱟᱞᱟᱜ ᱵᱚᱱ᱾ ᱟᱫᱚ ᱦᱳᱭ, ᱪᱷᱤᱸᱰᱟᱹᱣ ᱠᱟᱜ ᱞᱮ, ᱟᱫᱚ ᱱᱤᱛᱚᱜ ᱫᱚᱞᱤᱧ ᱨᱩᱣᱟᱹᱲ ᱠᱟᱱᱟ᱾ ᱦᱳᱭ, ᱟᱪᱪᱷᱟ, ᱟᱪᱪᱷᱟ᱾ ᱟᱫᱚ ᱚᱸᱰᱮ ᱠᱷᱚᱱᱟᱜ ᱜᱮᱞᱤᱧ ᱦᱳᱭ, ᱨᱩᱣᱟᱹᱲ ᱛᱟᱲᱟᱢ ᱠᱟᱱᱟ᱾ ᱛᱟᱲᱟᱢ ᱛᱮᱞᱤᱧ ᱞᱟᱸᱜᱟᱭᱮᱱᱟ, ᱚᱱᱟ ᱛᱮᱞᱤᱧ ᱫᱩᱲᱩᱵ ᱡᱤᱨᱟᱹᱣ ᱠᱟᱱ ᱛᱟᱦᱮᱸᱫ᱾ ᱴᱷᱤᱠ ᱜᱮᱭᱟ, ᱚᱱᱟ ᱠᱚᱫᱚ ᱵᱟᱵᱚᱱ ᱵᱟᱹᱜᱤᱭᱟ᱾ ᱦᱳᱭ᱾ ᱟᱵᱚᱣᱟᱜ ᱦᱚᱠ ᱦᱩᱭᱩᱜ ᱠᱟᱱᱟ ᱚᱠᱟ, ᱦᱳᱭ, ᱚᱱᱟ ᱫᱚ ᱵᱟᱵᱚᱱ ᱵᱟᱹᱜᱤᱭᱟᱜ ᱜᱮᱭᱟ᱾ ᱴᱷᱤᱠ, ᱴᱷᱤᱠ᱾ ᱵᱩᱡᱷᱟᱹᱣ? ᱚᱱᱟᱜᱮ ᱱᱤᱦᱟᱹᱛᱤ, ᱦᱳᱭ᱾ ᱱᱤᱦᱟᱹᱛᱤ᱾ ᱡᱤᱣᱤ ᱪᱟᱞᱟᱣ ᱨᱮᱦᱚᱸ ᱵᱟᱵᱚᱱ ᱟᱲᱟᱜ ᱜᱮᱭᱟ᱾ ᱵᱟᱵᱚ ᱟᱲᱟᱜᱟ᱾ ᱴᱷᱤᱠ ᱜᱮᱭᱟ ᱛᱚᱵᱮ ᱠᱷᱟᱱ, ᱟᱹᱞᱤᱧ ᱞᱤᱧ ᱥᱮᱱ ᱞᱮᱱ ᱜᱮ, ᱦᱮᱸ? ᱢᱟ, ᱢᱟ, ᱴᱷᱤᱠ ᱜᱮᱭᱟ᱾ ᱦᱳᱭ, ᱦᱳᱭ, ᱴᱷᱤᱠ ᱜᱮᱭᱟ᱾ ᱢᱟ, ᱤᱧ ᱦᱚᱸ ᱠᱟᱹᱴᱤᱡ ᱫᱚᱨᱠᱟᱨ, ᱠᱟᱹᱢᱤ ᱠᱚ ᱟᱹᱰᱤ ᱜᱟᱱ ᱢᱮᱱᱟᱜᱼᱟ ᱥᱮ᱾ ᱮ ᱫᱟᱹᱭ, ᱫᱟᱹᱭ, ᱮ ᱫᱟᱹᱭ, ᱚᱠᱟᱭᱮᱱᱟᱢ? ᱮ, ᱱᱟᱛᱮ ᱨᱮ ᱢᱮᱱᱟᱹᱧᱟ, ᱪᱮᱫ ᱮᱢ ᱦᱚᱦᱚᱭᱮᱫ ᱛᱟᱦᱮᱸ ᱫᱚ? ᱤᱭᱟᱹ, ᱦᱚᱧᱦᱟᱨᱤᱧ ᱫᱚ ᱚᱠᱟ ᱟᱠᱟᱱᱟ? ᱮᱱᱟ, ᱚᱠᱟ ᱛᱮ ᱪᱚᱠᱤᱱ ᱮ, ᱤᱨᱤᱞ ᱢᱟ ᱤᱫᱤ ᱛᱚᱨᱟ ᱟᱠᱟᱫᱮᱭᱟ, ᱚᱲᱟᱜ ᱨᱮ ᱩᱱᱟᱹᱜ ᱰᱷᱮᱨ ᱠᱟᱹᱢᱤ ᱜᱩᱲᱜᱩᱲᱩᱜ ᱠᱟᱱ ᱛᱟᱞᱮ, ᱤᱫᱤ ᱠᱟᱫᱮ ᱛᱮ, ᱟᱫᱚ ᱱᱤᱛ ᱦᱚᱸ ᱫᱮᱠᱷᱟ ᱵᱟᱹᱱᱩᱜ ᱛᱟᱹᱠᱤᱱᱟ, ᱱᱤᱛ ᱦᱚᱸ ᱛᱮᱦᱮᱧ ᱫᱷᱟᱹᱵᱤᱡ ᱦᱚᱸ ᱵᱟᱹᱠᱤᱱ ᱦᱤᱡᱩᱜ ᱠᱟᱱᱟ᱾ ᱛᱤᱥᱚᱜ ᱠᱤᱱ ᱦᱤᱡᱩᱜᱼᱟ? ᱵᱟᱭ ᱯᱷᱳᱱ ᱟᱠᱟᱫ ᱢᱮᱭᱟ? ᱮᱱᱟ, ᱯᱷᱳᱱ ᱫᱚᱭ ᱯᱷᱳᱱ, ᱤᱧᱟᱹᱜ ᱠᱚᱫᱚ ᱯᱷᱳᱱ ᱫᱚ ᱵᱟᱹᱱᱩᱜ ᱛᱤᱧᱟ, ᱮᱱᱟ, ᱩᱱᱠᱤᱱ ᱟᱞᱮ ᱢᱟ ᱪᱟᱞᱟᱣ ᱯᱷᱳᱱ ᱦᱚᱸ ᱵᱟᱭ ᱯᱷᱳᱱᱮᱜᱼᱟ ᱤᱨᱤᱞ ᱢᱮ ᱢᱟ, ᱪᱮᱫ ᱮᱢ ᱞᱟᱹᱭᱟ? ᱮᱱᱟ, ᱦᱳᱭ, ᱪᱟᱞᱟᱣ ᱠᱟᱱᱟ ᱠᱤᱱ, ᱛᱤᱥ ᱱᱮᱛᱟᱨ ᱱᱟᱦᱟᱜ ᱠᱤᱱ ᱦᱤᱡᱩᱜ? ᱛᱤᱥᱚᱜ? ᱟᱞᱮ ᱢᱟ ᱠᱷᱟᱹᱨᱟᱹᱭ ᱠᱚᱨᱮ ᱦᱩᱲᱩ ᱠᱚ ᱧᱩᱨ ᱠᱟᱱᱟ, ᱞᱚᱥᱚᱫ ᱦᱚᱸ ᱵᱟᱭ ᱜᱚᱲᱚ ᱟᱹᱫᱤᱧᱟ, ᱪᱮᱫ ᱦᱚᱸ ᱵᱟᱝᱟ, ᱱᱤᱛᱚᱜ ᱵᱤᱸᱰᱟᱹ ᱫᱟᱞ ᱠᱷᱟᱱ ᱜᱮ ᱯᱩᱪᱩᱡ ᱵᱟᱲᱟᱜ ᱠᱟᱱᱟ᱾ ᱚᱠᱟ ᱥᱮᱫ ᱛᱟᱞᱮ ᱪᱟᱞᱟᱜ? ᱥᱮᱱ ᱮᱱᱟᱭ ᱡᱮ ᱚᱱᱟ ᱞᱩᱜᱩ ᱵᱩᱨᱩ ᱠᱷᱟᱹᱛᱤᱨ ᱛᱮ, ᱟᱨ ᱛᱮᱦᱮᱧ ᱫᱷᱟᱹᱵᱤᱡ ᱦᱚᱸ ᱫᱮᱠᱷᱟ ᱵᱟᱹᱱᱩᱜ᱾ ᱩᱱᱟᱹᱜ ᱫᱤᱱ ᱦᱩᱭᱩᱜ ᱠᱟᱱᱟ, ᱯᱷᱳᱱ ᱦᱚᱸ ᱵᱟᱹᱱᱩᱜ, ᱪᱮᱫ ᱦᱚᱸ ᱵᱟᱹᱱᱩᱜ, ᱦᱤᱡᱩᱜ ᱨᱮᱱᱟᱜ ᱧᱩᱛᱩᱢ ᱵᱟᱹᱱᱩᱜ ᱠᱟᱜ᱾ ᱮᱱᱟ ᱤᱧ ᱦᱚᱸ ᱚᱱᱟ ᱦᱚᱧᱦᱟᱨ ᱫᱚ ᱪᱮᱫ ᱛᱮᱫ ᱦᱚᱸ ᱵᱟᱭ ᱠᱟᱹᱢᱤᱭᱟ ᱯᱟᱨᱟ, ᱱᱚᱜᱼᱚᱭ ᱛᱟᱨᱟ ᱥᱟᱦᱟᱱ ᱦᱚᱸ ᱵᱟᱭ ᱯᱟᱲᱟᱜ ᱠᱟᱱᱟ, ᱜᱚᱴᱟ ᱛᱮᱜᱮ ᱴᱷᱮᱠᱟᱣ ᱞᱟᱹᱜᱤᱫ᱾ ᱚ, ᱦᱚᱧᱦᱟᱨᱤᱡ ᱜᱮ ᱯᱟᱨᱟ ᱤᱭᱟᱹ ᱠᱟᱱᱟ, ᱠᱷᱟᱨᱟᱯᱮ ᱠᱟᱱᱟ, ᱟᱞᱮ ᱫᱚ ᱯᱟᱨᱟ ᱴᱷᱤᱠ ᱜᱮ ᱛᱟᱦᱮᱸ᱾ ᱮᱱᱟ ᱩᱱᱤ ᱢᱟ ᱚᱱᱠᱟᱱ ᱜᱮ, ᱦᱟᱯᱮ ᱱᱟᱜ ᱦᱮᱡ ᱞᱮᱱ ᱜᱮ ᱮᱢᱟᱭ ᱠᱟᱱᱟ ᱱᱟᱜ, ᱩᱱᱤ ᱟᱹᱰᱤ ᱵᱟᱹᱵᱩ ᱢᱟᱱᱮ ᱟᱹᱛᱠᱤᱨ ᱤᱫᱤ ᱛᱚᱨᱟ ᱟᱠᱟᱫᱮ ᱛᱮ᱾ ᱟᱫᱚ ᱯᱟᱨᱟ ᱦᱩᱲᱩ ᱦᱚᱸ ᱵᱟᱞᱮ ᱫᱟᱞ ᱜᱚᱫ ᱟᱠᱟᱜᱼᱟ᱾ ᱪᱮᱫ ᱜᱚ? ᱪᱮᱫ ᱞᱤᱧ ᱦᱩᱨᱤ ᱠᱮᱜᱼᱟ? ᱟᱹᱰᱤ ᱡᱳᱨ ᱫᱟᱠᱟ ᱨᱮᱸᱜᱮᱡᱮᱫ ᱞᱤᱧᱟ᱾ ᱫᱟᱠᱟ ᱠᱟᱹᱴᱤᱡ ᱮᱢᱟᱞᱤᱧ ᱢᱮ, ᱠᱩᱱᱩ ᱦᱚᱸ ᱡᱚᱢ ᱛᱚᱨᱟᱭᱟ᱾ ᱚᱱᱛᱮ ᱨᱮᱫᱚ ᱵᱟᱵᱤᱱ ᱡᱚᱢ ᱟᱠᱟᱜᱼᱟ? ᱚᱱᱛᱮ ᱫᱚ ᱚᱠᱟᱨᱮᱢ ᱡᱚᱢᱟ? ᱪᱮᱫ ᱛᱮ ᱟᱫᱚ ᱩᱱᱟᱹᱜ ᱥᱟᱺᱜᱤᱧ ᱫᱚᱵᱤᱱ ᱪᱟᱞᱟᱣ ᱞᱮᱱ ᱛᱟᱦᱮᱸᱫ, ᱛᱚᱠᱚᱡᱟᱜ ᱜᱮᱵᱤᱱ ᱩᱭᱦᱟᱹᱨ ᱟᱹᱜᱩ ᱟᱠᱟᱫ ᱨᱮ ᱡᱚᱢᱟᱜ ᱫᱚ ᱵᱟᱠᱚ ᱮᱢ ᱜᱚᱫ ᱟᱹᱵᱤᱱᱟ? ᱚᱸᱰᱮ ᱫᱚ ᱡᱚᱢᱟᱜ ᱠᱚᱫᱚ ᱵᱟᱠᱚ ᱮᱢᱚᱜᱼᱟ᱾ ᱮᱢᱟ ᱠᱤᱱ ᱢᱮ ᱫᱟᱠᱟ, ᱟᱫᱚ ᱪᱤᱠᱟᱹᱭᱮᱱᱟ? ᱚᱲᱟᱜ ᱨᱮ ᱫᱟᱠᱟ ᱮᱢᱟ ᱠᱤᱱ ᱢᱮ᱾ ᱫᱟᱠᱟᱧ ᱮᱢᱟᱭᱟ᱾ ᱱᱚᱣᱟ ᱥᱟᱦᱟᱱ ᱫᱚ ᱯᱟᱲᱟᱜ ᱦᱚᱸ ᱪᱮᱫ ᱛᱮ ᱱᱚᱣᱟ ᱵᱟᱭ ᱪᱷᱩᱴᱟᱹᱜᱼᱟ, ᱫᱟᱠᱟᱧ ᱮᱢᱟᱭᱟ, ᱟᱹᱣᱨᱤᱧ ᱤᱥᱤᱱᱟ ᱫᱟᱠᱟ ᱠᱚᱫᱚ᱾ ᱦᱮᱸ ᱛᱚ ᱵᱟᱵᱟ ᱦᱮᱡ ᱮᱱᱟ᱾ ᱮ, ᱪᱮᱫ ᱯᱮ ᱨᱟᱜᱟᱣ ᱡᱷᱟᱜᱟᱲᱚᱜ ᱠᱟᱱᱟ? ᱪᱮᱫ ᱯᱮ ᱨᱟᱜᱟᱣ ᱡᱷᱟᱜᱟᱲᱚᱜ ᱠᱟᱱᱟ? ᱦᱮᱸ, ᱫᱟᱬᱟᱱ ᱠᱤᱱ ᱪᱟᱞᱟᱣ ᱠᱟᱱᱟ, ᱦᱮᱸ ᱛᱚ, ᱫᱟᱠᱟ ᱠᱤᱱ ᱞᱩᱜᱩ ᱵᱩᱨᱩ ᱞᱤᱧ ᱥᱮᱱ ᱞᱮᱱ, ᱟᱫᱚ ᱛᱮᱦᱮᱧ ᱱᱚᱜᱼᱚᱭ ᱱᱤᱛ ᱱᱟᱜ ᱞᱤᱧ ᱨᱩᱣᱟᱹᱲ ᱦᱤᱡᱩᱜ ᱠᱟᱱᱟ᱾ ᱟᱫᱚ ᱮᱱᱟᱝ ᱠᱷᱚᱱ ᱛᱟᱲᱟᱢ ᱛᱟᱲᱟᱢ ᱛᱮᱞᱤᱧ ᱦᱮᱡ ᱠᱟᱱᱟ, ᱞᱟᱸᱜᱟ ᱪᱟᱵᱟ ᱟᱠᱟᱱᱟ᱾ ᱟᱨ ᱵᱟᱹᱦᱩ ᱛᱟᱠᱚ ᱫᱚᱠᱚ ᱨᱟᱹᱜᱤᱜ ᱠᱟᱱᱟ, ᱟᱨ ᱦᱮᱡ ᱥᱟᱶᱛᱮ ᱟᱢ ᱦᱚᱸ ᱫᱟᱠᱟᱢ ᱠᱚᱠᱚᱭ ᱠᱟᱱᱟ᱾ ᱟᱞᱚᱢ ᱨᱟᱹᱜᱤᱜᱼᱟ, ᱠᱷᱟᱹᱞᱤ ᱠᱷᱮᱞᱟ ᱛᱮ ᱤᱧ ᱫᱮᱠᱷᱟᱣ ᱠᱟᱱᱟ᱾ ᱟᱹᱰᱤ ᱨᱮᱸᱜᱮᱡ ᱦᱮᱡ ᱟᱠᱟᱫ ᱞᱤᱧᱟ᱾ ᱟᱫᱚ ᱤᱧ ᱫᱮᱠᱷᱟᱣ ᱠᱟᱱᱟ, ᱦᱤᱡᱩᱜ ᱢᱮ, ᱵᱷᱤᱰᱤᱭᱳ ᱟᱹᱜᱩ ᱟᱠᱟᱫ, ᱪᱮᱫ ᱠᱷᱟᱹᱛᱤᱨ ᱞᱤᱧ ᱪᱟᱞᱟᱣ ᱞᱮᱱᱟ, ᱪᱮᱫ ᱠᱷᱟᱹᱛᱤᱨ ᱤᱧ ᱦᱚᱸ ᱢᱟᱲᱟᱝ ᱫᱚ ᱨᱟᱹᱜᱤᱜ ᱠᱟᱱ ᱛᱟᱦᱮᱸ᱾ ᱧᱮᱞᱟᱛᱤᱧ ᱵᱟᱲᱟᱭ ᱠᱮᱜᱼᱟ ᱪᱮᱫ ᱠᱷᱟᱹᱛᱤᱨ ᱠᱚ ᱡᱟᱣᱨᱟ ᱞᱮᱱᱟ᱾ ᱟᱢ ᱧᱮᱞ ᱞᱮᱢ ᱛᱚ ᱱᱟᱦᱟᱜ ᱡᱚᱛᱚ ᱟᱢ ᱛᱮᱢ ᱴᱷᱤᱠᱟᱹᱭᱟ ᱦᱟᱸᱜ᱾ ᱦᱳᱭ, ᱫᱮᱞᱟ ᱵᱚᱱ ᱥᱮᱱ ᱞᱮᱱ ᱜᱮ ᱮᱱᱛᱮ, ᱠᱟᱛᱷᱟ ᱟᱸᱡᱚᱢ ᱞᱮᱯᱮ᱾ ᱪᱮᱫ ᱵᱤᱱ ᱩᱴᱷᱟᱹᱣ ᱟᱹᱜᱩ ᱟᱠᱟᱫᱼᱟ? ᱠᱟᱛᱷᱟ ᱵᱟᱯᱮ ᱟᱸᱡᱚᱢ ᱞᱮᱠᱷᱟᱱ ᱪᱮᱫ ᱞᱮᱠᱟ ᱨᱮ ᱜᱟᱱᱚᱜᱼᱟ? ᱠᱟᱛᱷᱟ ᱟᱸᱡᱚᱢ ᱯᱮ ᱮᱱᱛᱮ᱾ ᱮᱱᱟ, ᱱᱩᱠᱩ ᱫᱚ ᱱᱩᱱᱟᱹᱜ ᱰᱷᱮᱨ ᱦᱚᱲ ᱫᱚ ᱪᱮᱫ ᱠᱚ ᱪᱤᱠᱟᱹᱭᱮᱫᱼᱟ? ᱩᱱᱟᱹᱜ ᱰᱷᱮᱨ ᱦᱚᱲ ᱫᱚ᱾ ᱱᱩᱠᱩ ᱫᱚ ᱧᱮᱞᱮᱫ ᱠᱚᱣᱟ ᱛᱚ᱾ ᱟᱫᱚ ᱚᱱᱟ ᱜᱮᱞᱤᱧ ᱞᱟᱹᱭ ᱟᱯᱮ ᱱᱩᱠᱩ ᱫᱚ ᱧᱮᱞᱮᱫ ᱠᱚᱣᱟ ᱛᱚ ᱛᱤᱱᱟᱹᱜ ᱰᱷᱮᱨ ᱦᱚᱲ ᱠᱚ ᱥᱮᱱ ᱟᱠᱟᱱᱟ᱾ ᱠᱷᱟᱹᱞᱤ ᱟᱹᱞᱤᱧ ᱢᱟ ᱠᱷᱟᱹᱞᱤ ᱚᱲᱟᱜ ᱠᱷᱚᱱ ᱜᱮᱯᱮ ᱮᱜᱮᱨ ᱫᱟᱨᱟᱢᱮᱫ ᱞᱤᱧᱟ᱾ ᱪᱮᱫ ᱪᱤᱠᱟᱹ ᱠᱚ ᱪᱟᱞᱟᱣ ᱠᱟᱱᱟ? ᱩᱱᱠᱩ ᱠᱩᱲᱤ ᱦᱚᱯᱚᱱ ᱫᱚ ᱪᱮᱫ ᱠᱚ ᱪᱤᱠᱟᱹᱭᱮᱫᱼᱟ ᱚᱸᱰᱮ ᱫᱚ? ᱠᱟᱹᱢᱤ ᱫᱚ ᱵᱟᱹᱱᱩᱜ ᱛᱟᱠᱚᱣᱟ᱾ ᱠᱩᱲᱤ ᱠᱚ, ᱱᱚᱰᱮ ᱠᱚᱲᱟ ᱠᱚ, ᱦᱟᱲᱟᱢ ᱵᱩᱲᱦᱤ ᱠᱚ ᱡᱷᱚᱛᱚ ᱦᱚᱲ ᱠᱚ ᱥᱮᱱ ᱟᱠᱟᱱᱟ ᱚᱸᱰᱮ ᱫᱚ᱾ ᱱᱚᱣᱟ ᱜᱮᱞᱤᱧ ᱵᱩᱡᱷᱟᱹᱣ ᱟᱯᱮ ᱠᱟᱱ᱾ ᱱᱚᱣᱟ ᱜᱮᱞᱤᱧ ᱵᱩᱡᱷᱟᱹᱣ ᱟᱯᱮ ᱠᱟᱱ, ᱵᱟᱯᱮ ᱵᱩᱡᱷᱟᱹᱣ ᱠᱟᱱ᱾ ᱮᱭᱟ, ᱦᱳᱭ ᱵᱟᱹᱵᱩ, ᱚᱱᱟᱜᱮ ᱪᱮᱫ ᱠᱷᱟᱹᱛᱤᱨ ᱱᱟ ᱟᱫᱚ ᱠᱚ ᱪᱟᱞᱟᱜ ᱠᱟᱱᱟ ᱚᱸᱰᱮ, ᱞᱩᱜᱩ ᱵᱩᱨᱩ ᱫᱚ? ᱪᱮᱫ ᱢᱮᱱᱟᱜᱼᱟ ᱚᱱᱟ ᱨᱮᱫᱚ ᱚᱸᱰᱮ? ᱞᱩᱜᱩ ᱵᱩᱨᱩ ᱜᱷᱟᱱᱴᱟ ᱵᱟᱲᱮ ᱨᱮᱫᱚ ᱥᱮᱨᱢᱟ ᱥᱚᱨᱚᱜᱽ ᱯᱩᱨᱤ ᱠᱷᱚᱱ ᱛᱚᱲᱮ ᱥᱩᱛᱟᱹᱢ ᱛᱮ ᱫᱮᱵᱽᱜᱩᱱ ᱠᱚᱠᱚ ᱟᱬᱜᱚ ᱞᱮᱱᱟ᱾ ᱚ ᱦᱚᱸ᱾ ᱚᱸᱰᱮ ᱛᱚᱲᱮᱜᱚᱲ ᱯᱩᱠᱷᱨᱤ ᱢᱮᱱᱟᱜᱼᱟ᱾ ᱛᱟᱯᱚᱨᱮ ᱚᱸᱰᱮ ᱫᱚᱨᱵᱟᱨ ᱪᱟᱹᱴᱟᱹᱱᱤ ᱚᱸᱰᱮ ᱞᱮ ᱧᱮᱞ ᱠᱮᱫ ᱫᱚ, ᱵᱟᱢ ᱞᱟᱹᱭᱟ? ᱚᱱᱟ ᱪᱮᱛᱟᱱ ᱨᱮᱜᱮ ᱱᱩᱠᱩ ᱦᱚᱲ ᱵᱟᱯᱮ ᱧᱮᱞᱮᱫ ᱠᱚᱣᱟ? ᱚᱱᱟ ᱪᱮᱛᱟᱱ ᱨᱮᱜᱮ ᱚᱸᱰᱮ ᱫᱚ ᱫᱚᱨᱵᱟᱨ ᱦᱩᱭ ᱞᱮᱱ ᱛᱟᱦᱮᱸᱫ᱾ ᱚ ᱦᱚᱸ᱾ ᱚᱸᱰᱮ ᱜᱮ ᱜᱮᱞ ᱥᱤᱧ ᱜᱮᱞ ᱧᱤᱫᱟᱹ ᱚᱸᱰᱮ ᱟᱪᱟᱨ ᱵᱤᱪᱟᱹᱨ ᱦᱩᱭ ᱞᱮᱱ ᱛᱟᱦᱮᱸᱫ᱾ ᱚ ᱦᱚᱸ᱾ ᱵᱚᱸᱜᱟ ᱵᱩᱨᱩ ᱠᱚᱠᱚ ᱵᱤᱪᱟᱹᱨ ᱞᱮᱫᱼᱟ᱾ ᱟᱨ ᱟᱵᱚᱣᱟᱜ ᱥᱟᱶᱛᱟ ᱨᱮᱭᱟᱜ ᱨᱟᱭᱨᱤᱛ ᱚᱸᱰᱮ ᱠᱚ ᱛᱚᱞ ᱞᱮᱫ ᱛᱟᱦᱮᱸᱫ᱾ ᱚ ᱦᱚᱸ᱾ ᱚᱱᱟ ᱠᱷᱟᱹᱛᱤᱨ ᱛᱮ ᱚᱱᱟ ᱫᱚ ᱦᱩᱭᱩᱜ ᱠᱟᱱᱟ ᱟᱵᱚᱣᱟᱜ ᱫᱚ ᱫᱷᱚᱨᱚᱢ ᱜᱟᱲ ᱠᱟᱱᱟ᱾ ᱦᱳᱭ, ᱟᱨ ᱞᱩᱜᱩ ᱵᱩᱨᱩ ᱫᱚ ᱢᱤᱫᱴᱮᱱ ᱫᱷᱚᱨᱚᱢ ᱜᱟᱲ᱾ ᱟᱨ ᱪᱮᱫ ᱞᱮᱠᱟ ᱱᱩᱠᱩ ᱤᱭᱟᱹ ᱠᱚ ᱦᱮᱱᱟᱜ ᱛᱟᱠᱚᱣᱟ, ᱠᱷᱨᱤᱥᱴᱟᱱ ᱠᱚ, ᱠᱤ ᱱᱩᱠᱩ ᱫᱤᱠᱩ ᱠᱚᱣᱟᱜ ᱦᱤᱱᱫᱩ ᱫᱷᱚᱨᱚᱢ, ᱟᱵᱚᱣᱟᱜ ᱥᱟᱨᱱᱟ ᱫᱷᱚᱨᱚᱢ ᱜᱟᱲ ᱠᱟᱱᱟ ᱚᱱᱟ ᱫᱚ᱾ ᱚᱱᱟ ᱫᱚ ᱥᱟᱨᱱᱟ ᱫᱷᱚᱨᱚᱢ ᱜᱟᱲ, ᱥᱟᱨᱱᱟ ᱫᱷᱚᱨᱚᱢ ᱡᱩᱫᱤ ᱟᱵᱚᱣᱟᱜ ᱢᱟᱞᱚᱴᱚᱜᱼᱟ, ᱫᱷᱚᱨᱚᱢ ᱜᱟᱲ ᱡᱩᱫᱤ ᱢᱟᱞᱚᱴᱚᱜᱼᱟ, ᱢᱟᱱᱮ ᱟᱵᱚ ᱦᱚᱸᱵᱚᱱ ᱢᱟᱞᱚᱴᱚᱜᱼᱟ᱾ ᱟᱫᱚ ᱪᱤᱞᱤ ᱠᱚ ᱪᱤᱠᱟᱹᱭᱟ? ᱵᱚᱱ ᱨᱚᱲ ᱵᱟᱲᱟᱭᱟ᱾ ᱚᱸᱰᱮ ᱠᱚ ᱢᱟᱥᱮ ᱫᱟ ᱵᱮᱥ ᱪᱮᱦᱨᱟ ᱵᱩᱡᱷᱟᱹᱣ ᱠᱚᱢ, ᱛᱚᱵᱮ ᱮᱱᱟ ᱠᱚ ᱵᱩᱡᱷᱟᱹᱣᱟ, ᱵᱟᱠᱷᱟᱱ ᱵᱟᱠᱚ ᱵᱩᱡᱷᱟᱹᱣ ᱫᱟᱲᱮᱭᱟᱜᱼᱟ᱾ ᱭᱟ, ᱦᱳᱭ, ᱚᱸᱰᱮ ᱫᱚ ᱟᱫᱚ ᱠᱚ ᱪᱤᱠᱟᱹᱭᱟ ᱪᱤᱞᱤ? ᱚᱱᱟ ᱫᱚ ᱦᱩᱭᱩᱜ ᱠᱟᱱᱟ ᱟᱵᱚᱣᱟᱜ ᱫᱷᱚᱨᱚᱢ ᱜᱟᱲ ᱠᱟᱱᱟ᱾ ᱦᱳᱭ᱾ ᱚᱸᱰᱮ ᱫᱚ ᱦᱟᱭᱰᱨᱳ ᱤᱞᱮᱠᱴᱨᱤᱠ ᱯᱟᱣᱟᱨ ᱯᱞᱟᱱᱴ ᱠᱚ ᱵᱮᱱᱟᱣᱮᱫᱼᱟ᱾ ᱚ ᱦᱚᱸ᱾ ᱩᱱᱠᱩ ᱪᱷᱟᱹᱛᱤᱠ ᱠᱚ ᱵᱚᱞᱚ ᱠᱟᱛᱮ ᱟᱵᱚᱣᱟᱜ ᱫᱷᱚᱨᱚᱢ ᱜᱟᱲ ᱪᱮᱫ ᱞᱮᱠᱟ ᱨᱮᱠᱚ ᱢᱟᱞᱚᱴᱟ, ᱚᱱᱟ ᱠᱷᱟᱹᱛᱤᱨ ᱛᱮ ᱚᱸᱰᱮ ᱚᱠᱟ ᱦᱟᱭᱰᱨᱳ ᱤᱞᱮᱠᱴᱨᱤᱠ ᱯᱟᱣᱟᱨ ᱯᱞᱟᱱᱴ ᱠᱚ ᱵᱮᱱᱟᱣ ᱞᱮᱠᱷᱟᱱ ᱫᱚ ᱚ ᱦᱚᱸ᱾ ᱚᱸᱰᱮ ᱫᱟᱜ ᱛᱮ ᱯᱮᱨᱮᱡᱚᱜᱼᱟ᱾ ᱦᱮᱸ᱾ ᱡᱟᱦᱟᱸ ᱯᱷᱚᱲᱚ ᱨᱮ ᱚᱱᱟ ᱫᱚᱨᱵᱟᱨ ᱪᱟᱹᱴᱟᱹᱱᱤ ᱠᱚ ᱡᱟᱦᱟᱸ ᱢᱮᱱᱟᱜ ᱫᱚ, ᱜᱷᱟᱱᱴᱟ ᱵᱟᱲᱮ ᱞᱩᱜᱩ ᱵᱩᱨᱩ ᱠᱚ, ᱚᱱᱟ ᱯᱮᱨᱮᱡᱚᱜᱼᱟ, ᱩᱱᱩᱢᱚᱜᱼᱟ᱾ ᱩᱱᱩᱢᱚᱜᱼᱟ, ᱩᱱᱩᱢᱚᱜᱼᱟ, ᱩᱱᱩᱢᱚᱜᱼᱟ᱾ ᱟᱫᱚ ᱚᱱᱟ, ᱦᱳᱭ, ᱟᱵᱚᱣᱟᱜ ᱚᱱᱟ ᱵᱩᱨᱩ ᱫᱚ ᱵᱟᱹᱭ ᱵᱟᱹᱭ ᱛᱮ ᱫᱷᱟᱥᱟᱣᱜᱼᱟ᱾ ᱟᱫᱚ ᱩᱱᱠᱩ ᱪᱷᱟᱹᱛᱤᱠ ᱫᱚ ᱵᱟᱠᱚ ᱧᱟᱢ ᱞᱮᱜᱼᱟ ᱡᱟᱭᱜᱟ ᱫᱚ, ᱚᱸᱰᱮ ᱜᱮ ᱵᱮᱱᱟᱣ ᱠᱚ ᱥᱚᱢᱚᱭ ᱱᱟ, ᱦᱚᱲ ᱠᱚ ᱦᱟᱨᱠᱮᱛᱮᱫ ᱠᱚᱣᱟ᱾ ᱦᱳᱭ᱾ ᱪᱷᱟᱹᱛᱤᱠ ᱫᱚ ᱦᱩᱭᱩᱜ ᱠᱟᱱᱟ ᱠᱚ ᱪᱮᱫ ᱞᱮᱠᱟ ᱨᱮ ᱱᱚᱣᱟ ᱮᱨᱤᱭᱟ, ᱱᱚᱣᱟ ᱫᱤᱥᱚᱢ ᱫᱚ ᱠᱚ ᱵᱟᱲᱟᱭᱟ ᱱᱚᱣᱟ ᱫᱚ ᱟᱹᱫᱤᱵᱟᱹᱥᱤᱭᱟᱜ ᱠᱟᱱᱟ᱾ ᱟᱹᱫᱤᱵᱟᱹᱥᱤᱭᱟᱜ ᱠᱟᱱᱟ᱾ ᱚᱱᱟ ᱠᱷᱟᱹᱛᱤᱨ ᱛᱮ ᱟᱹᱫᱤᱵᱟᱹᱥᱤ ᱵᱟᱠᱚ ᱨᱟᱡᱽ ᱦᱚᱪᱚ ᱟᱠᱚᱣᱟ ᱪᱮᱫ ᱞᱮᱠᱟ ᱨᱮ, ᱚᱱᱟ ᱠᱷᱟᱹᱛᱤᱨ ᱛᱮ ᱚᱠᱟ ᱚᱠᱟ ᱨᱮ ᱟᱵᱚᱣᱟᱜ ᱫᱷᱚᱨᱚᱢ ᱜᱟᱲ ᱦᱮᱱᱟᱜ ᱛᱟᱵᱚᱱᱟ, ᱚᱸᱰᱮ ᱚᱸᱰᱮ ᱜᱮ ᱩᱱᱠᱩ ᱫᱚᱠᱚ ᱵᱮᱱᱟᱣᱟ, ᱦᱟᱱᱟ ᱱᱟᱣᱟ ᱪᱷᱚᱵᱤ ᱠᱟᱛᱮ᱾ ᱮᱴᱟᱜ ᱨᱮᱦᱚᱸ ᱠᱚ ᱵᱮᱱᱟᱣ ᱫᱟᱲᱮᱭᱟᱜ ᱜᱮᱭᱟ, ᱤᱠᱷᱟᱹᱱ ᱟᱵᱚ ᱱᱚᱣᱟ ᱫᱤᱥᱚᱢ ᱨᱮ ᱟᱞᱚᱵᱚᱱ ᱨᱟᱡᱽ ᱢᱟ, ᱟᱵᱚ ᱪᱮᱫ ᱞᱮᱠᱟᱨᱮ ᱱᱚᱣᱟ ᱫᱤᱥᱚᱢ ᱠᱷᱚᱱ ᱠᱚ ᱞᱟᱜᱟ ᱵᱚᱱᱟ, ᱩᱱᱠᱩᱣᱟᱜ ᱫᱚ ᱚᱱᱟ ᱯᱞᱟᱱ ᱠᱟᱱᱟ᱾ ᱟᱫᱚ ᱟᱯᱮ ᱢᱟ ᱚᱱᱟ ᱵᱟᱯᱮ ᱵᱩᱡᱷᱟᱹᱣᱮᱫ᱾ ᱮ ᱱᱟ, ᱚᱱᱠᱟᱱ ᱠᱟᱛᱷᱟ ᱫᱚ ᱪᱮᱫᱟᱜ? ᱦᱚᱭ ᱫᱮᱜᱼᱟ ᱞᱟᱝ ᱫᱚ ᱵᱟᱝ᱾ ᱠᱷᱟᱹᱯᱟᱹᱨᱤ ᱠᱟᱱᱟ᱾ ᱚᱱᱟ ᱫᱚᱢ ᱵᱟᱰᱟᱭᱟ? ᱭᱟ, ᱱᱚᱣᱟ ᱠᱟᱛᱷᱟ ᱠᱚᱢᱟ ᱩᱱ ᱫᱤᱱ ᱨᱮᱢ ᱵᱟᱰᱟᱭ ᱜᱮ ᱛᱟᱦᱮᱸᱫ᱾ ᱦᱳᱭ᱾ ᱟᱫᱚ ᱪᱮᱫᱟᱜ ᱮᱢ ᱮᱜᱮᱨ ᱦᱚᱪᱚᱜ ᱠᱟᱱ ᱛᱟᱦᱮᱸᱫ? ᱟᱞᱮ ᱴᱷᱮᱱ ᱫᱚ ᱟᱫᱚ ᱚᱱᱟ ᱢᱟ ᱵᱟᱯᱮ ᱵᱩᱡᱷᱟᱹᱣ ᱠᱟᱱ ᱫᱚ, ᱞᱟᱹᱭ ᱯᱮ ᱵᱩᱡᱷᱟᱹᱣ ᱨᱮᱥᱮ, ᱠᱟᱛᱷᱟ ᱜᱮ ᱵᱟᱯᱮ ᱟᱸᱡᱚᱢ ᱫᱚ᱾ ᱟᱯᱮ ᱟᱸᱡᱚᱢ ᱞᱟᱹᱜᱤᱫ ᱜᱮ ᱵᱟᱯᱮ ᱥᱚᱢᱚᱭᱚᱜ ᱠᱟᱱᱟ᱾ ᱟᱫᱚ ᱠᱷᱟᱹᱞᱤ ᱮᱜᱮᱨ ᱜᱮ᱾ ᱟᱵᱚᱣᱟᱜ ᱫᱷᱚᱨᱚᱢ ᱜᱟᱲ ᱱᱤᱛᱚᱜ ᱫᱚ ᱴᱚᱞᱚᱢᱚᱞᱚ ᱨᱮ ᱢᱮᱱᱟᱜᱼᱟ᱾ ᱵᱟᱝᱟ, ᱟᱢ ᱫᱚ ᱩᱱ ᱫᱤᱱ ᱨᱮ ᱦᱩᱱᱟᱹᱝ ᱱᱚᱝᱠᱟ ᱱᱩᱭ ᱠᱩᱱᱩ ᱞᱮᱠᱟ ᱵᱷᱤᱰᱤᱭᱳᱢ ᱫᱮᱠᱷᱟᱣ ᱞᱮᱠᱷᱟᱱ ᱫᱚ ᱯᱟᱹᱛᱭᱟᱹᱣ ᱠᱚᱜᱼᱟ᱾ ᱯᱟᱹᱛᱭᱟᱹᱣ ᱠᱚᱜᱼᱟ᱾ ᱟᱢ ᱩᱱ ᱫᱤᱱ ᱢᱟ ᱚᱱᱟ ᱦᱚᱸ ᱵᱟᱢ ᱵᱩᱫᱷᱤᱭᱟ᱾ ᱟᱫᱚ ᱵᱟᱝ, ᱱᱚᱣᱟ ᱫᱚᱞᱤᱧ ᱥᱮᱱ ᱞᱮᱱ ᱫᱚ ᱚᱸᱰᱮ ᱦᱚᱲ ᱠᱚ ᱠᱩᱱᱩ ᱦᱚᱸ ᱵᱟᱭ ᱵᱟᱲᱟᱭ ᱛᱟᱦᱮᱸᱫ᱾ ᱱᱩᱭ ᱦᱚᱸ ᱵᱟᱭ ᱵᱩᱡᱷᱟᱹᱣ ᱠᱮᱫ᱾ ᱚᱸᱰᱮ ᱛᱤᱱ ᱡᱚᱦᱚᱜ ᱥᱮᱱ ᱠᱟᱛᱮ ᱧᱮᱞ ᱠᱮᱫ ᱠᱚᱣᱟ ᱦᱚᱲ ᱱᱩᱱᱟᱹᱜ ᱰᱷᱮᱨ ᱠᱚ ᱡᱟᱣᱨᱟ ᱟᱠᱟᱱᱟ, ᱠᱚᱲᱟ ᱛᱮ ᱠᱩᱲᱤ ᱛᱮ, ᱢᱟᱱᱮ ᱟᱵᱚᱣᱟᱜ ᱫᱷᱚᱨᱚᱢ ᱜᱟᱲ ᱵᱟᱧᱪᱟᱣ ᱞᱟᱹᱜᱤᱫ᱾ ᱟᱨ ᱚᱸᱰᱮ ᱡᱟᱦᱟᱱᱟᱜ ᱠᱚ ᱞᱟᱹᱭ ᱠᱮᱫᱼᱟ, ᱱᱩᱭ ᱦᱚᱸ ᱵᱮᱥ ᱴᱷᱤᱠᱮ ᱟᱸᱡᱚᱢ ᱟᱹᱜᱩ ᱠᱮᱫᱼᱟ, ᱚᱱᱟ ᱠᱷᱟᱹᱛᱤᱨ ᱛᱮ ᱱᱩᱭ ᱦᱚᱸᱭ ᱯᱟᱹᱛᱭᱟᱹᱣ ᱮᱱᱟ᱾ ᱟᱫᱚ ᱚᱱᱟᱛᱮ ᱟᱯᱮ ᱢᱟ ᱢᱟᱲᱟᱝ ᱵᱟᱯᱮ ᱵᱩᱡᱷᱟᱹᱣ ᱠᱟᱱ ᱛᱟᱦᱮᱸᱫ᱾ ᱦᱳᱭ᱾ ᱚᱱᱟ ᱠᱷᱟᱹᱛᱤᱨ ᱛᱮ ᱪᱮᱫ ᱞᱮᱠᱟᱨᱮ ᱟᱵᱚᱣᱟᱜ ᱡᱟᱹᱛᱤ ᱥᱟᱶᱛᱟ ᱵᱚᱱ ᱵᱟᱧᱪᱟᱣᱟ, ᱚᱱᱟ ᱞᱟᱹᱜᱤᱫ ᱜᱮ ᱟᱞᱮ ᱫᱚᱞᱮ ᱥᱮᱱ ᱞᱮᱱ ᱛᱟᱦᱮᱸᱫ᱾ ᱛᱮᱦᱮᱧ ᱡᱩᱫᱤ ᱟᱵᱚ ᱡᱟᱹᱛᱤ ᱥᱟᱶᱛᱟ ᱵᱟᱵᱚᱱ ᱵᱟᱧᱪᱟᱣᱟ, ᱟᱵᱚ ᱫᱷᱚᱨᱚᱢ ᱜᱟᱲ ᱵᱟᱵᱚᱱ ᱵᱟᱧᱪᱟᱣᱟ, ᱛᱚᱵᱮ ᱠᱷᱟᱱ ᱫᱚ ᱢᱤᱫ ᱫᱤᱱ ᱦᱤᱞᱳᱜ ᱱᱚᱣᱟ ᱫᱷᱟᱹᱨᱛᱤ ᱯᱩᱨᱤ ᱠᱷᱚᱱ ᱟᱹᱫᱤᱵᱟᱹᱥᱤ ᱜᱮᱵᱚᱱ ᱢᱩᱪᱟᱹᱫ ᱩᱛᱟᱹᱨᱚᱜᱼᱟ᱾ ᱟᱫᱚ ᱦᱮᱸ ᱜᱚ, ᱟᱫᱚ ᱪᱮᱫ ᱞᱮᱠᱟ ᱨᱮᱵᱚᱱ, ᱪᱮᱫ ᱵᱚᱱ ᱪᱤᱠᱟᱹ ᱞᱮᱠᱷᱟᱱ ᱵᱚᱱ ᱵᱟᱧᱪᱟᱣᱟ ᱟᱵᱚᱣᱟᱜ ᱫᱷᱚᱨᱚᱢ ᱜᱟᱲ? ᱵᱟᱧᱪᱟᱣ ᱫᱚ ᱡᱷᱚᱛᱚ ᱦᱚᱲ, ᱱᱚᱜᱼᱚᱭ ᱟᱹᱞᱤᱧ ᱪᱮᱫ ᱞᱮᱠᱟ ᱞᱤᱧ ᱥᱮᱱ ᱮᱱᱟ, ᱟᱫᱚ ᱱᱤᱛᱚᱜ ᱫᱚ ᱡᱷᱚᱛᱚ ᱦᱚᱲ ᱟᱵᱚ ᱱᱚᱛᱮᱱ ᱦᱚᱲ ᱠᱚᱦᱚᱸ ᱞᱟᱹᱭ ᱦᱩᱭᱩᱜᱼᱟ, ᱟᱨ ᱪᱮᱫ ᱞᱮᱠᱟ ᱨᱮᱵᱚᱱ ᱵᱟᱧᱪᱟᱣᱟ ᱚᱱᱟ ᱟᱨᱦᱚᱸ ᱜᱚᱲᱚ ᱫᱚᱨᱠᱟᱨ, ᱢᱟᱱᱮ ᱡᱷᱚᱛᱚ ᱦᱚᱲ ᱜᱚᱲᱚ ᱫᱚᱨᱠᱟᱨ᱾ ᱦᱳᱭ, ᱡᱷᱚᱛᱚ ᱦᱚᱲ ᱥᱮᱱ ᱫᱚᱨᱠᱟᱨ᱾ ᱟᱫᱚ ᱛᱤᱥ ᱠᱚ ᱢᱤᱴᱤᱝᱟ? ᱮᱱᱟ ᱵᱷᱟᱹᱭ, ᱟᱞᱟᱝ ᱦᱚᱸᱞᱟᱝ ᱪᱟᱞᱟᱜᱼᱟ᱾ ᱪᱟᱞᱟᱜ ᱟᱞᱟᱝ᱾ ᱱᱤᱛᱚᱜ ᱫᱚ ᱚᱱᱟ ᱢᱤᱴᱤᱝ ᱫᱚ ᱢᱤᱴᱤᱝ ᱫᱚ ᱪᱟᱵᱟ ᱟᱠᱟᱱᱟ, ᱟᱨ ᱫᱚᱦᱲᱟ ᱚᱱᱟ ᱟᱨᱦᱚᱸ ᱡᱳᱨᱫᱟᱨ ᱦᱩᱭᱩᱜᱼᱟ᱾ ᱪᱮᱫᱟᱜ ᱢᱟᱨᱟᱝ ᱵᱩᱨᱩ, ᱯᱟᱨᱚᱥᱱᱟᱛᱷ, ᱞᱩᱜᱩ ᱵᱩᱨᱩ, ᱜᱷᱟᱱᱴᱟ ᱵᱟᱲᱮ, ᱡᱟᱦᱟᱸ ᱛᱤᱱᱟᱹᱜ ᱜᱮ ᱟᱵᱚᱣᱟᱜ ᱫᱷᱚᱨᱚᱢ ᱜᱟᱲ ᱢᱮᱱᱟᱜᱼᱟ, ᱡᱷᱚᱛᱚ ᱫᱤᱠᱩ ᱱᱚᱣᱟ ᱫᱚᱠᱚ ᱦᱟᱛᱟᱣ ᱪᱟᱵᱟᱭᱮᱫᱼᱟ᱾ ᱩᱱᱠᱩ ᱵᱟᱨᱚ ᱵᱤᱫᱟᱹ ᱫᱤᱠᱩ ᱫᱚᱠᱚ ᱢᱚᱨᱚᱱ ᱦᱚᱸ ᱵᱟᱠᱚ ᱢᱚᱨᱚᱱ ᱠᱟᱱᱟ᱾ ᱥᱟᱹᱨᱤ ᱜᱮ ᱫᱚ᱾ ᱟᱫᱚ ᱱᱚᱣᱟ ᱫᱚ ᱵᱟᱧᱪᱟᱣ ᱱᱤᱦᱟᱹᱛᱤ ᱞᱟᱹᱠᱛᱤ ᱠᱟᱱ ᱜᱮᱭᱟ᱾ ᱟᱨ ᱫᱚᱦᱲᱟ ᱫᱚ ᱟᱹᱞᱤᱧ ᱦᱟᱲᱟᱢ ᱵᱩᱲᱦᱤ ᱦᱚᱸ ᱤᱫᱤ ᱛᱚᱨᱟ ᱞᱤᱧ᱾ ᱵᱟᱝᱟ, ᱡᱷᱚᱛᱚ ᱦᱚᱲ ᱥᱮᱱᱚᱜ ᱟᱵᱚᱱ᱾ ᱥᱮᱱᱚᱜ ᱜᱮ ᱞᱟᱹᱠᱛᱤᱭᱟ᱾ ᱛᱮᱦᱮᱧ ᱡᱩᱫᱤ ᱵᱟᱵᱚᱱ ᱥᱮᱱᱚᱜᱼᱟ, ᱛᱟᱦᱚᱞᱮ ᱠᱷᱟᱱ ᱱᱚᱣᱟ ᱟᱵᱚ ᱱᱚᱣᱟ ᱫᱤᱥᱚᱢ ᱨᱮ ᱛᱟᱦᱮᱸ ᱜᱮ ᱵᱟᱵᱚᱱ ᱛᱟᱦᱮᱸ ᱫᱟᱲᱮᱭᱟᱜᱼᱟ᱾ ᱦᱳᱭ᱾ ᱛᱟᱦᱚᱞᱮ ᱠᱷᱟᱱ ᱩᱱ ᱥᱚᱠᱚᱨ ᱫᱚ ᱜᱟᱹᱰᱤ ᱢᱤᱫᱴᱮᱱ ᱵᱚᱱ ᱨᱤᱡᱟᱹᱵᱟ᱾ ᱦᱳᱭ, ᱥᱮᱫᱟᱭ ᱪᱮᱫ ᱞᱮᱠᱟ ᱤᱝᱨᱮᱡᱽ ᱠᱚ ᱥᱟᱥᱚᱱ ᱞᱮᱫ ᱵᱚᱱ ᱫᱚ, ᱚᱱᱠᱟ ᱜᱮ ᱵᱟᱝᱠᱷᱟᱱ ᱠᱚ ᱥᱟᱥᱚᱱ ᱨᱩᱣᱟᱹᱲ ᱵᱚᱱᱟ᱾ ᱦᱳᱭ᱾ ᱚᱱᱟ ᱠᱷᱟᱹᱛᱤᱨ ᱛᱮ ᱱᱤᱛᱚᱜ ᱪᱮᱫ ᱞᱮᱠᱟᱨᱮ ᱟᱵᱚ ᱫᱤᱥᱚᱢ ᱨᱮ ᱵᱮᱥ ᱛᱮᱵᱚᱱ ᱪᱚᱲᱟᱜᱼᱟ, ᱵᱮᱥ ᱛᱮᱵᱚᱱ ᱛᱟᱦᱮᱱᱟ, ᱠᱷᱟᱹᱞᱤ ᱱᱚᱰᱮ ᱚᱲᱟᱜ ᱨᱮ ᱫᱟᱠᱟ ᱩᱛᱩ ᱡᱚᱢ ᱧᱩ ᱠᱷᱟᱹᱞᱤ ᱪᱟᱥᱵᱟᱥ ᱛᱮᱫᱚ ᱵᱟᱝ ᱜᱟᱱᱚᱜᱼᱟ᱾ ᱟᱵᱚᱣᱟᱜ ᱢᱟᱲᱟᱝ ᱫᱷᱚᱨᱚᱢ ᱠᱳᱰ, ᱚᱠᱟ ᱥᱟᱨᱱᱟ ᱫᱷᱚᱨᱚᱢ ᱵᱚᱱ ᱞᱟᱹᱭᱮᱫ ᱫᱚ, ᱚᱱᱟ ᱞᱟᱹᱜᱤᱫ ᱱᱤᱛᱚᱜ ᱫᱚ ᱞᱟᱹᱲᱦᱟᱹᱭ ᱪᱟᱹᱞᱩ ᱟᱠᱟᱱᱟ᱾ ᱟᱪᱪᱷᱟ, ᱟᱫᱚ ᱱᱚᱣᱟ ᱠᱚ ᱵᱟᱯᱮ ᱵᱩᱡᱷᱟᱹᱣᱮᱫᱼᱟ, ᱟᱯᱮ ᱢᱟ ᱵᱟᱲᱟᱭ ᱦᱚᱸ ᱵᱟᱝ, ᱠᱷᱟᱹᱞᱤ ᱮᱜᱮᱨ ᱟᱨ ᱮᱜᱮᱨ, ᱮᱜᱮᱨ ᱟᱨ ᱮᱜᱮᱨ᱾ ᱢᱟᱲᱟᱝ ᱢᱟ ᱱᱚᱝᱠᱟ ᱢᱟ ᱵᱟᱯᱮ ᱫᱩᱲᱩᱵ ᱠᱟᱛᱮ ᱵᱤᱱ ᱵᱩᱡᱷᱟᱹᱣ ᱞᱮᱠᱷᱟᱱ ᱫᱚ ᱚᱱᱟ ᱞᱮ ᱵᱩᱡᱷᱟᱹᱣ ᱠᱮᱫ ᱜᱮᱭᱟ, ᱟᱫᱚ᱾ ᱟᱪᱪᱷᱟ, ᱮ ᱵᱟᱹᱵᱩ, ᱤᱧ ᱫᱚ ᱠᱟᱛᱷᱟ ᱟᱸᱡᱚᱢ ᱠᱟᱛᱮ ᱦᱚᱲᱢᱚ ᱨᱮᱱᱟᱜ ᱢᱟᱭᱟᱢ ᱠᱚ ᱞᱚᱞᱚ ᱪᱟᱵᱟᱭᱮᱱ ᱛᱤᱧᱟ᱾ ᱫᱩᱥᱮ ᱫᱟᱠᱟ ᱛᱤᱱᱟᱹᱜ ᱡᱳᱨ ᱨᱮᱸᱜᱮᱡ ᱟᱠᱟᱫ ᱠᱤᱱᱟ, ᱞᱩ ᱟᱹᱠᱤᱱ ᱵᱤᱱ᱾ ᱦᱚᱸ, ᱴᱷᱤᱠ ᱜᱮᱭᱟ, ᱛᱚᱵᱮ ᱪᱟᱞᱟᱜ ᱢᱮ᱾ ᱦᱚᱸ, ᱴᱷᱤᱠ ᱜᱮᱭᱟ, ᱟᱹᱰᱤ ᱫᱟᱠᱟ ᱨᱮᱸᱜᱮᱡ ᱠᱟᱱᱟ᱾